ᱡᱮ ᱱᱮᱛᱟ ᱠᱚ ᱛᱮᱦᱮᱧ ᱟᱵᱚ ᱡᱟᱦᱟᱸ ᱠᱚ ᱮᱲᱮᱭᱮᱫ ᱵᱚᱱᱟ, ᱱᱮᱛᱟ ᱠᱚ ᱞᱟᱜᱟ ᱦᱩᱭᱩᱜᱼᱟ᱾ ᱢᱚᱱᱤᱯᱩᱨ ᱞᱮᱠᱟ ᱞᱟᱜᱟ ᱦᱩᱭᱩᱜᱼᱟ, ᱱᱩᱠᱩ ᱜᱮ ᱚᱲᱟᱜ ᱨᱟᱹᱯᱩᱫ ᱦᱩᱭᱩᱜᱼᱟ, ᱜᱟᱹᱰᱤ ᱨᱟᱹᱯᱩᱫ ᱦᱩᱭᱩᱜᱼᱟ, ᱫᱚᱨᱠᱟᱨ ᱦᱩᱭᱩᱜ ᱠᱷᱟᱱ ᱜᱟᱹᱰᱤ ᱦᱚᱸ ᱡᱩᱞ ᱦᱩᱭᱩᱜᱼᱟ, ᱫᱚᱨᱠᱟᱨ ᱦᱩᱭᱩᱜ ᱠᱷᱟᱱ ᱱᱮᱛᱟ ᱠᱚᱦᱚᱸ ᱮᱠᱫᱚᱢ ᱡᱚᱛᱟ ᱢᱟᱞᱟ ᱦᱩᱭᱩᱜᱼᱟ᱾ ᱱᱤᱛᱚᱜ ᱫᱚ ᱵᱚᱦᱩᱛ ᱫᱤᱱ ᱦᱩᱭᱮᱱᱟ, ᱵᱟᱦᱟ ᱢᱟᱞᱟ ᱵᱚᱱ ᱟᱨᱟᱣ ᱠᱮᱫ ᱠᱚᱣᱟ᱾ ᱵᱚᱭᱦᱟ ᱠᱚ, ᱟᱢᱟᱜ ᱚᱛ ᱦᱟᱥᱟ ᱵᱟᱢ ᱵᱟᱧᱪᱟᱣ ᱠᱷᱟᱱ, ᱫᱟᱜ ᱠᱷᱚᱱ ᱦᱟᱹᱠᱩ ᱡᱟᱦᱟᱸ ᱞᱮᱠᱟ ᱠᱚ ᱪᱷᱟᱰᱟ ᱞᱮᱠᱚ ᱠᱷᱟᱱ ᱠᱚ ᱜᱩᱡᱩᱜᱼᱟ, ᱚᱱᱠᱟ ᱜᱮ ᱟᱢ ᱦᱚᱸ ᱚᱛ ᱦᱟᱥᱟ ᱠᱷᱚᱱ ᱠᱚ ᱪᱷᱟᱰᱟᱣ ᱟᱠᱟᱫ ᱢᱮᱠᱷᱟᱱ ᱵᱟᱧᱡᱟᱨᱟᱱᱮᱢ ᱵᱮᱱᱟᱜᱼᱟ, ᱟᱨ ᱵᱟᱧᱡᱟᱨᱟᱱᱮᱢ ᱵᱮᱱᱟᱣ ᱞᱮᱱᱠᱷᱟᱱ ᱟᱢᱟᱜ ᱡᱟᱹᱛᱤ, ᱫᱷᱚᱨᱚᱢ, ᱚᱛ ᱦᱟᱥᱟ, ᱨᱟᱭ ᱨᱤᱛ, ᱥᱮᱨᱣᱟ ᱡᱮᱛᱮᱭᱟᱜ ᱛᱟᱢ ᱪᱟᱵᱟᱜᱼᱟ᱾ ᱚᱱᱟᱛᱮ ᱥᱚᱢᱟᱡᱽ ᱛᱟᱞᱟᱨᱮ ᱛᱮᱦᱮᱧ ᱢᱟᱹᱡᱷᱤ ᱯᱟᱨᱜᱟᱱᱟ ᱠᱚ ᱪᱮᱫ ᱚᱱᱠᱟᱱᱟᱜ ᱨᱟᱱ ᱠᱚ ᱡᱚᱢ ᱟᱠᱟᱜᱼᱟ, ᱪᱮ ᱪᱮᱫ ᱚᱱᱠᱟᱱᱟᱜ ᱱᱤᱥᱟᱹ ᱠᱚ ᱮᱢ ᱟᱠᱟᱫ ᱠᱚᱣᱟ ᱱᱮᱛᱟ, ᱡᱟᱦᱟᱸ ᱠᱟᱨᱚᱱ ᱛᱮ ᱱᱩᱭ ᱦᱟᱹᱬᱩ, ᱱᱩᱭ ᱜᱟᱹᱲᱤ ᱵᱚᱸᱜᱟ ᱚᱸᱰᱮ ᱠᱚ ᱫᱩᱲᱩᱵ ᱮ ᱠᱟᱱᱟ, ᱟᱨᱟᱜ ᱡᱷᱟᱱᱰᱟᱭ ᱞᱟᱜᱟᱣᱟᱫ ᱢᱮᱭᱟ, ᱮᱱ ᱨᱮᱦᱚᱸ ᱴᱷᱤᱠ ᱜᱮᱭᱟ᱾ ᱡᱚᱵᱠᱤ ᱥᱤᱰᱩᱞ ᱮᱨᱤᱭᱟ ᱨᱮ ᱯᱨᱚᱵᱷᱤᱡᱚᱱ ᱢᱮᱱᱟᱜᱼᱟ ᱟᱨᱴᱤᱠᱮᱞ 19 ᱨᱮᱱᱟᱜ ᱯᱟᱨᱟ 5, ᱚᱸᱰᱮᱱ ᱥᱟᱫᱷᱩ ᱠᱚᱫᱚ ᱞᱩᱜᱽᱲᱤ ᱵᱟᱠᱚ ᱦᱚᱨᱚᱜᱟ᱾ ᱟᱫᱚ ᱱᱤᱛᱚᱜᱟᱜ ᱡᱩᱜᱽ ᱨᱮ ᱟᱢ ᱥᱟᱵᱷᱭᱟᱛᱟᱢ ᱞᱟᱹᱭᱩᱜ ᱠᱟᱱᱟ, ᱡᱮᱱ ᱠᱟᱱᱟᱢ, ᱢᱟᱨᱣᱟᱲᱤ ᱠᱟᱱᱟᱢ, ᱟᱨ ᱟᱢ ᱫᱚ ᱟᱢᱨᱮᱱ ᱵᱟᱹᱦᱩ ᱵᱤᱴᱤ ᱥᱟᱢᱟᱝ ᱨᱮ, ᱫᱤᱥᱚᱢ ᱨᱮᱱ ᱠᱩᱲᱤ ᱦᱚᱯᱚᱱ ᱥᱟᱢᱟᱝ ᱨᱮ ᱟᱢᱟᱜ ᱫᱚ, ᱟᱢ ᱫᱚ ᱞᱩᱜᱽᱲᱤ ᱚᱪᱚᱜ ᱠᱟᱛᱮ ᱟᱢ ᱫᱚ ᱥᱟᱫᱷᱩᱢ ᱵᱮᱱᱟᱜ ᱠᱟᱱᱟ᱾ ᱟᱨᱮ ᱥᱟᱫᱷᱩ ᱵᱮᱱᱟᱜ ᱢᱮ, ᱠᱟᱹᱡ ᱫᱚ ᱟᱢᱟᱜ ᱞᱩᱜᱽᱲᱤ ᱦᱚᱲᱢᱚ ᱫᱚ ᱮᱥᱮᱫ ᱧᱚᱜ ᱢᱮ᱾ ᱟᱫᱚ ᱟᱵᱚ ᱚᱱᱟ ᱡᱤᱱᱤᱥ ᱟᱵᱚ ᱯᱨᱚᱥᱨᱚᱭ ᱵᱚᱱ ᱮᱢᱮᱜᱼᱟ ᱩᱱᱠᱩ᱾ ᱤᱧ ᱦᱚᱸ ᱵᱟᱲᱟᱭ ᱥᱟᱱᱟᱧ ᱠᱟᱱ ᱛᱟᱦᱮᱸᱫ, ᱡᱟᱦᱟᱸ ᱞᱮᱠᱟ ᱚᱸᱰᱮ ᱦᱟᱸᱜ ᱜᱚᱜ ᱤᱫᱤᱭᱮᱫ ᱠᱚᱣᱟ ᱠᱚ ᱪᱮᱛᱟᱱ ᱛᱮ, ᱥᱮ ᱡᱮᱱ ᱠᱚᱣᱟᱜ ᱡᱟᱦᱟᱸ ᱠᱚ ᱠᱟᱹᱢᱤᱭᱮᱫᱟ ᱠᱚ, ᱮᱱᱠᱷᱟᱱ ᱱᱚᱜᱼᱚᱭ ᱱᱚᱣᱟ ᱠᱟᱹᱢᱤ ᱡᱩᱫᱤ ᱥᱟᱱᱛᱟᱲ ᱠᱚᱠᱚ ᱵᱚᱱᱫᱚᱭᱟᱠᱚ, ᱵᱟᱠᱚ ᱜᱚᱜ ᱤᱫᱤ ᱠᱚᱣᱟ ᱪᱮᱛᱟᱱ, ᱴᱷᱤᱠᱟᱹᱫᱟᱨ ᱞᱮᱠᱟ ᱵᱟᱠᱚ ᱠᱟᱹᱢᱤᱭᱟ, ᱮᱱᱠᱷᱟᱱ ᱪᱮᱫ ᱪᱮᱫ ᱯᱷᱟᱭᱫᱟ ᱦᱩᱭᱩᱜᱼᱟ? 1 ᱱᱚᱢᱵᱚᱨ ᱯᱷᱟᱭᱫᱟ ᱢᱟ ᱱᱚᱣᱟ ᱦᱩᱭᱩᱜᱼᱟ, ᱡᱮᱱ ᱠᱚ ᱢᱤᱫ ᱫᱷᱟᱣ ᱨᱮᱠᱚ ᱠᱚᱞᱟᱯᱥ ᱩᱛᱟᱹᱨᱚᱜᱼᱟ᱾ ᱡᱮᱱ ᱠᱚ ᱛᱮᱦᱮᱧ ᱢᱟᱡᱟ ᱠᱚ ᱢᱟᱨᱟᱣᱮᱜᱼᱟ, ᱵᱟᱦᱨᱮ ᱦᱚᱲ ᱢᱟ ᱱᱟᱦᱟᱜ ᱱᱚᱣᱟ ᱜᱚᱜ ᱠᱟᱹᱢᱤ ᱢᱟ ᱵᱟᱠᱚ ᱵᱟᱝᱟ ᱛᱚ, ᱮᱴᱟᱜ ᱡᱟᱹᱛ ᱢᱟ᱾ ᱛᱮᱦᱮᱧ ᱜᱚᱜᱚᱜ ᱠᱟᱹᱢᱤ ᱫᱚ ᱡᱮᱛᱮ ᱟᱹᱫᱤᱢ ᱠᱚᱜᱮ, ᱥᱟᱱᱛᱟᱲ ᱠᱚᱜᱮ ᱠᱚ ᱜᱚᱜᱚᱜ ᱠᱟᱱᱟ᱾ ᱜᱚᱜ ᱠᱟᱹᱢᱤ ᱡᱩᱫᱤ ᱠᱚ ᱵᱚᱱᱫ ᱠᱮᱜᱼᱟ, ᱟᱫᱷᱟ ᱞᱟᱹᱲᱦᱟᱹᱭ ᱮᱭᱥᱮ ᱜᱮᱠᱚ ᱫᱟᱲᱮᱭᱟᱜᱼᱟ᱾ ᱟᱵᱚᱨᱮᱱ ᱦᱚᱲ ᱵᱮᱥ ᱠᱟᱹᱢᱤ ᱵᱟᱭ ᱧᱮᱞ ᱥᱟᱱᱟ ᱵᱚᱱᱟ, ᱵᱟᱹᱲᱤᱡ ᱡᱩᱫᱤ ᱠᱟᱹᱢᱤᱭᱮᱜᱼᱟ, ᱤᱱᱟᱹᱠᱷᱟᱱ ᱵᱚᱱ ᱵᱟᱹᱲᱤᱡ ᱢᱟᱡᱟ ᱵᱚᱱ ᱵᱩᱡᱷᱟᱹᱣᱟ᱾ ᱛᱮᱦᱮᱧ ᱦᱮᱢᱟᱱᱛ ᱥᱚᱨᱮᱱ ᱵᱟᱹᱲᱤᱡ ᱮ ᱠᱟᱹᱢᱤᱭᱮᱜᱼᱟ, ᱪᱮᱫ ᱦᱚᱸ ᱵᱟᱵᱚᱱ ᱨᱤᱭᱮᱠᱴ ᱮᱜᱼᱟ᱾ ᱦᱮᱢᱟᱱᱛ ᱥᱚᱨᱮᱱ ᱦᱟᱥᱟᱭ ᱟᱹᱠᱷᱨᱤᱧᱮᱜᱼᱟ, ᱪᱮᱫ ᱦᱚᱸ ᱵᱟᱞᱮ ᱢᱮᱱ ᱮᱫᱟ᱾ ᱴᱳᱴᱟᱞ ᱡᱮᱮᱢᱮᱢ ᱨᱮᱱ ᱛᱮᱦᱮᱧ ᱯᱩᱨᱟᱹ, ᱢᱟᱱᱮ, ᱵᱤᱡᱮᱯᱤ ᱡᱟᱦᱟᱸ ᱛᱤᱱᱟᱹᱜ ᱠᱷᱟᱨᱟᱯ ᱵᱟᱭ ᱠᱟᱹᱢᱤ ᱟᱠᱟᱫ ᱪᱮ, ᱚᱱᱟ ᱠᱷᱚᱱ ᱦᱚᱸ ᱵᱟᱹᱲᱤᱡ ᱠᱟᱹᱢᱤ ᱮᱫᱟᱭ᱾ ᱞᱮᱠᱤᱱ ᱡᱮᱛᱮ ᱟᱞᱮ ᱥᱟᱱᱛᱟᱲ ᱱᱚᱰᱮᱱ ᱠᱚ ᱟᱵᱚᱣᱟᱜ ᱯᱟᱨᱴᱤ ᱢᱮᱱ ᱠᱟᱛᱮ ᱡᱮᱛᱮ ᱞᱮ ᱦᱟᱹᱯᱤ ᱟᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱟᱵᱚ ᱵᱚᱱ ᱠᱟᱛᱷᱟᱜ ᱞᱟᱹᱜᱤᱫ ᱮ, ᱡᱟᱦᱟᱸ ᱞᱮᱠᱟ ᱫᱚ ᱡᱷᱟᱲᱠᱷᱚᱸᱰ ᱨᱮᱱᱟᱜ ᱯᱟᱨᱚᱥᱱᱟᱛᱷ ᱢᱟᱨᱟᱝ ᱵᱩᱨᱩ ᱤᱫᱤ ᱠᱟᱛᱮ ᱵᱚᱱ ᱠᱟᱛᱷᱟᱜ ᱞᱟᱹᱜᱤᱫ ᱮ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱠᱨᱤᱥᱱᱟ ᱦᱟᱸᱥᱫᱟ ᱜᱚᱝᱠᱮ, ᱡᱟᱦᱟᱸ ᱫᱚ ᱥᱟᱶᱛᱟ ᱥᱩᱥᱟᱹᱨᱤᱭᱟᱹ, ᱚᱱᱟ ᱥᱟᱶᱛᱮ ᱯᱚᱞᱤᱴᱤᱥᱤᱭᱟᱱ᱾ ᱡᱟᱦᱟᱸ ᱞᱮᱠᱟᱱᱟᱜ ᱜᱮ ᱢᱩᱫᱽᱫᱟ ᱦᱤᱡᱩᱜᱼᱟ, ᱥᱟᱱᱟᱢ ᱞᱮᱠᱟᱱᱟᱜ ᱢᱩᱫᱽᱫᱟ ᱨᱮ ᱠᱟᱛᱷᱟᱜ ᱜᱮᱭᱟ᱾ ᱠᱨᱤᱥᱱᱟ ᱜᱚᱝᱠᱮ, ᱥᱟᱨᱦᱟᱣ, ᱚᱱᱟ ᱥᱟᱶᱛᱮ ᱡᱚᱦᱟᱨ ᱱᱚᱣᱟ ᱪᱮᱱᱮᱞ ᱨᱮ᱾ ᱥᱟᱱᱟᱢ ᱠᱚᱢᱟ ᱟᱹᱞᱤᱧᱟᱜ ᱱᱚᱣᱟ SNB news ᱨᱮᱱ ᱧᱮᱧᱮᱞᱤᱭᱟᱹ ᱠᱚ ᱡᱚᱦᱟᱨ᱾ ᱮᱠᱟᱞ, ᱮᱱᱛᱮ ᱠᱷᱟᱱ ᱞᱟᱭᱤᱵᱷ ᱥᱴᱨᱤᱢ ᱨᱮ ᱡᱟᱦᱟᱸ ᱠᱚ ᱡᱚᱯᱲᱟᱣ ᱥᱟᱱᱟ ᱵᱚᱱᱟ, ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱚᱸᱰᱮ ᱠᱷᱚᱱᱟᱜ ᱵᱚᱱ ᱡᱚᱯᱲᱟᱣ ᱫᱟᱲᱮᱭᱟᱜᱼᱟ᱾ ᱠᱨᱤᱥᱱᱟ ᱜᱚᱝᱠᱮ, ᱡᱟᱦᱟᱸ ᱞᱮᱠᱟ ᱟᱵᱚ ᱦᱟᱸᱜ ᱵᱚᱱ ᱧᱮᱞ ᱠᱮᱫᱟ ᱡᱮ ᱢᱟᱨᱟᱝ ᱵᱩᱨᱩ ᱤᱫᱤ ᱠᱟᱛᱮ ᱟᱱᱫᱳᱞᱚᱱ ᱦᱚᱸᱠᱚ ᱠᱚᱨᱟᱣ ᱠᱮᱫᱟ, ᱪᱮᱫᱟᱜ ᱥᱮ ᱢᱟᱨᱟᱝ ᱵᱩᱨᱩ ᱠᱚ ᱨᱮᱡᱮᱫ ᱵᱚᱱᱟ ᱠᱚ᱾ ᱮᱱᱠᱷᱟᱱ ᱱᱤᱛᱚᱜᱟᱜ ᱟᱯᱰᱮᱴ ᱡᱟᱦᱟᱸ ᱞᱮᱠᱟ ᱵᱟᱲᱟᱭᱚᱜ ᱠᱟᱱᱟ, ᱥᱚᱨᱠᱟᱨ ᱟᱠᱷᱨᱤᱧ ᱮᱫᱟᱭ ᱢᱟᱨᱟᱝ ᱵᱩᱨᱩ᱾ ᱮᱱᱠᱷᱟᱱ ᱪᱮᱫ ᱮᱢ ᱞᱟᱹᱭᱟ ᱮᱛᱚᱦᱚᱵ ᱨᱮ, ᱚᱱᱟ ᱛᱟᱭᱚᱢ ᱤᱧ ᱦᱤᱡᱩᱜᱼᱟ ᱢᱤᱫᱴᱮᱱ ᱠᱩᱠᱞᱤ ᱠᱚ ᱡᱟᱦᱟᱸ ᱛᱮᱭᱟᱨᱚᱜ ᱠᱟᱱᱟ ᱚᱱᱟ ᱠᱚ ᱤᱫᱤ ᱠᱟᱛᱮ᱾ ᱛᱮᱦᱮᱧ ᱟᱹᱵᱤᱱ ᱡᱟᱦᱟᱸ ᱵᱤᱱ ᱠᱩᱠᱞᱤ ᱵᱤᱱ ᱫᱚᱦᱚᱭᱮᱫᱟ, ᱱᱚᱣᱟ ᱯᱟᱵᱽᱞᱤᱠ ᱰᱚᱢᱮᱱ ᱨᱮ ᱞᱟᱭᱤᱵᱷ ᱪᱟᱞᱟᱜ ᱠᱟᱱᱟ, ᱡᱮ ᱢᱟᱨᱟᱝ ᱵᱩᱨᱩ ᱠᱚ ᱨᱮᱨᱮᱡ ᱠᱟᱱᱟ, ᱱᱚᱣᱟ ᱫᱚ ᱥᱟᱹᱦᱤ ᱥᱚᱵᱫ ᱵᱟᱝ ᱠᱟᱱᱟ᱾ ᱢᱟᱨᱟᱝ ᱵᱩᱨᱩ ᱫᱚᱵᱚᱱ ᱟᱹᱠᱷᱨᱤᱧ ᱮᱫᱟ, ᱱᱚᱣᱟ ᱠᱟᱱᱟ᱾ ᱢᱟᱨᱟᱝ ᱵᱩᱨᱩ ᱫᱚ ᱩᱱᱤ ᱫᱚ ᱵᱟᱭ ᱨᱮᱨᱮᱡ ᱠᱟᱱᱟᱭ, ᱩᱱᱤ ᱫᱚ ᱦᱮᱡ ᱮᱱᱟᱭ, ᱵᱩᱨᱩ ᱱᱚᱰᱮᱱᱟᱜ ᱪᱮᱦᱨᱟ, ᱚᱸᱰᱮᱱᱟᱜ ᱮᱱᱵᱷᱟᱭᱨᱚᱱᱢᱮᱱᱴ, ᱚᱸᱰᱮᱱᱟᱜ ᱡᱟᱦᱟᱸ ᱯᱤᱥᱯᱷᱩᱞ ᱮᱱᱵᱷᱟᱭᱨᱚᱱᱢᱮᱱᱴ ᱧᱮᱞᱛᱮ ᱩᱱᱠᱩ ᱠᱚ ᱵᱩᱡᱷᱟᱹᱣ, ᱟᱹᱰᱤ ᱥᱟᱱᱛᱤ ᱠᱚ ᱵᱩᱡᱷᱟᱹᱣ ᱠᱮᱫᱟ, ᱚᱱᱟᱛᱮ ᱱᱚᱰᱮ ᱠᱚ ᱦᱮᱡ ᱮᱱᱟ ᱟᱨ ᱱᱚᱰᱮ ᱠᱚ ᱵᱟᱥᱟᱭᱮᱱᱟ ᱟᱨ ᱠᱚ ᱫᱟᱬᱟᱱᱟ᱾ ᱟᱫᱚ ᱩᱱᱤ ᱫᱟᱬᱟᱱᱟᱭ ᱟᱨ ᱩᱱᱤ ᱢᱮᱱᱟᱭ ᱛᱟᱭᱱᱚᱢ ᱛᱮ ᱡᱮ ᱤᱧᱟᱜ ᱱᱚᱣᱟ ᱵᱩᱨᱩ ᱫᱚ ᱤᱧᱟᱜ ᱠᱟᱱᱟ, ᱪᱮᱫᱟᱜ ᱥᱮ ᱤᱧ ᱱᱚᱰᱮᱧ ᱜᱚᱡ ᱞᱮᱱᱟ᱾ ᱟᱫᱚ ᱟᱵᱚ ᱚᱲᱟᱜ ᱨᱮ ᱡᱩᱫᱤ ᱡᱟᱦᱟᱸᱭ ᱜᱩᱛᱤ ᱫᱚᱦᱚᱭᱮᱭᱟ, ᱟᱹᱰᱤ ᱫᱤᱱᱮ ᱛᱟᱦᱮᱱᱟᱭ ᱟᱨ ᱟᱹᱰᱤ ᱫᱤᱱ ᱛᱟᱦᱮᱸ ᱯᱚᱨᱮ ᱩᱱᱤ ᱡᱩᱫᱤ ᱱᱚᱰᱮ ᱜᱮ ᱜᱩᱡᱩᱜᱼᱟᱭ, ᱟᱨ ᱜᱚᱡ ᱞᱮᱱ ᱯᱚᱨᱮ ᱩᱱᱤ ᱡᱩᱫᱤ ᱟᱡᱨᱮᱱ ᱯᱚᱨᱤᱵᱟᱨ ᱠᱚ ᱠᱞᱮᱢᱟ ᱡᱮ ᱱᱚᱣᱟ ᱚᱲᱟᱜ ᱨᱮ ᱛᱟᱦᱮᱸ ᱞᱮᱱᱟᱭ, ᱚᱱᱟᱛᱮ ᱦᱤᱥᱥᱟ ᱧᱟᱢ ᱫᱚᱨᱠᱟᱨ, ᱱᱚᱣᱟ ᱫᱚ ᱡᱟᱥᱴᱤᱥ ᱵᱟᱝ ᱠᱟᱱᱟ ᱟᱨ ᱱᱚᱣᱟ ᱯᱷᱮᱭᱟᱨ ᱦᱚᱸ ᱵᱟᱝ ᱠᱟᱱᱟ᱾ ᱟᱫᱚ ᱱᱚᱣᱟ ᱡᱤᱱᱤᱥ ᱟᱵᱚ ᱵᱟᱵᱚᱱ ᱵᱩᱡᱽ ᱫᱟᱲᱮᱭᱟᱜ ᱠᱟᱱᱟ ᱡᱮ ᱟᱵᱚ ᱛᱮᱦᱮᱧ ᱢᱟᱨᱟᱝ ᱵᱩᱨᱩ ᱠᱚ ᱨᱮᱡᱮᱫ ᱵᱚᱱᱟ ᱪᱮ ᱢᱟᱨᱟᱝ ᱵᱩᱨᱩ ᱛᱮᱦᱮᱧ ᱵᱚᱱ ᱟᱹᱠᱷᱨᱤᱧ ᱮᱫᱟ, ᱱᱚᱣᱟ ᱠᱟᱱᱟ ᱢᱮᱱ ᱯᱨᱚᱵᱞᱮᱢ᱾ ᱟᱫᱚ ᱱᱚᱣᱟ ᱡᱟᱦᱟᱸ ᱥᱚᱢᱚᱥᱥᱟ ᱦᱮᱡ ᱟᱠᱟᱱᱟ ᱛᱮᱦᱮᱧ ᱨᱮᱡ ᱨᱮᱱᱟᱜ, ᱛᱚ ᱨᱮᱡ ᱫᱚ ᱢᱤᱫ ᱰᱚᱸᱰᱮᱠ ᱴᱟᱴᱠᱟ ᱫᱚ ᱵᱟᱝ ᱵᱟᱲᱟᱭ ᱦᱚᱲ ᱫᱚᱠᱚ ᱢᱮᱱᱟ, "ᱦᱳᱭ, ᱨᱮᱨᱮᱡ ᱠᱟᱱᱟ ᱠᱚ", ᱵᱟᱝ, ᱩᱱᱠᱩ ᱫᱚ ᱵᱟᱠᱚ ᱨᱮᱨᱮᱡ ᱠᱟᱱᱟ, ᱟᱵᱚ ᱵᱚᱱ ᱟᱹᱠᱷᱨᱤᱧ ᱮᱫᱟ ᱟᱠᱚ ᱴᱷᱮᱱ᱾ ᱟᱨ ᱟᱵᱚ ᱚᱠᱚᱭ ᱟᱹᱠᱷᱨᱤᱧ ᱮᱫᱟ? ᱛᱮᱦᱮᱧ ᱦᱟᱹᱨᱤᱡ ᱱᱚᱣᱟ ᱵᱟᱝ ᱠᱚ ᱴᱷᱤᱠᱟᱹ ᱟᱠᱟᱫᱟ ᱟᱵᱚ ᱥᱟᱱᱛᱟᱲ ᱜᱟᱛᱟᱠ ᱢᱟᱱᱣᱟ ᱠᱚ᱾ ᱵᱷᱟᱨᱚᱛ ᱡᱟᱠᱟᱛ ᱨᱮᱱ ᱵᱟᱠᱚ ᱵᱟᱲᱟᱭᱟ, ᱡᱮ ᱢᱟᱨᱟᱝ ᱵᱩᱨᱩ ᱫᱚ ᱟᱹᱠᱷᱨᱤᱧ ᱟᱠᱟᱫᱼᱟ ᱵᱚᱱ᱾ ᱦᱮᱸ ᱪᱮ, ᱟᱹᱠᱷᱨᱤᱧ ᱟᱠᱟᱫᱼᱟ ᱵᱚᱱ᱾ ᱟᱫᱚ ᱱᱚᱣᱟ ᱡᱤᱱᱤᱥ ᱜᱮ ᱟᱫᱚ ᱟᱞᱮ ᱞᱮ ᱞᱟᱹᱭ ᱟᱠᱚ ᱠᱟᱱᱟ ᱡᱮ ᱢᱟᱨᱟᱝ ᱵᱩᱨᱩ ᱫᱚ ᱥᱚᱨᱠᱟᱨ ᱜᱮ ᱟᱹᱠᱷᱨᱤᱧ ᱟᱠᱟᱫᱼᱟᱭ ᱡᱮᱱ ᱠᱚᱴᱷᱮᱱ᱾ ᱟᱨ 2023 ᱨᱮ ᱱᱚᱣᱟ ᱨᱮᱱᱟᱜ ᱯᱨᱚᱢᱟᱬ ᱢᱮᱱᱟᱜᱼᱟ, 5 ᱡᱟᱱᱩᱣᱟᱨᱤ 2023 ᱨᱮ᱾ ᱟᱨ ᱥᱮᱱᱴᱨᱟᱞ ᱜᱚᱵᱷᱚᱨᱱᱢᱮᱱᱴ ᱠᱮ ᱚᱞ ᱠᱟᱛᱮ ᱮᱢ ᱟᱠᱟᱣᱟᱫᱮᱭᱟᱭ ᱡᱷᱟᱲᱠᱷᱚᱸᱰ ᱥᱤᱨᱟᱹ ᱢᱚᱱᱛᱨᱤ, ᱡᱮ ᱱᱚᱣᱟ ᱢᱟᱨᱟᱝ ᱵᱩᱨᱩ ᱫᱚ ᱵᱟᱝ ᱠᱟᱛᱮ ᱱᱚᱣᱟ ᱯᱚᱨᱮᱥᱱᱟᱛᱷ ᱵᱩᱨᱩ ᱫᱚ ᱡᱮᱱ ᱠᱚᱣᱟᱜ ᱯᱚᱨᱟᱱᱤᱠ ᱠᱟᱞ ᱠᱷᱚᱱ ᱛᱟᱦᱮᱸ ᱠᱟᱱᱟ ᱢᱮᱱᱛᱮ ᱚᱞ ᱟᱠᱟᱫ ᱪᱤᱴᱷᱤ᱾ ᱡᱮ ᱱᱚᱣᱟ ᱨᱮ ᱢᱤᱫ ᱞᱟᱭᱤᱱ ᱦᱚᱸ ᱚᱠᱟᱨᱮ ᱵᱟᱭ ᱚᱞ ᱟᱠᱟᱫᱟ ᱡᱮ ᱱᱚᱣᱟ ᱢᱟᱨᱟᱝ ᱵᱩᱨᱩ ᱫᱚ ᱡᱟᱦᱟᱸ ᱡᱮ ᱢᱚᱫᱷᱩᱵᱚᱱ ᱨᱮ ᱢᱮᱱᱟᱜᱼᱟ, ᱜᱤᱨᱤᱰᱤ ᱡᱤᱞᱟ ᱨᱮ ᱢᱮᱱᱟᱜᱼᱟ, ᱜᱮᱡᱮᱴ ᱨᱮ ᱢᱮᱱᱟᱜᱼᱟ, ᱦᱟᱡᱟᱨᱤᱵᱟᱜᱽ ᱜᱮᱡᱮᱴ ᱨᱮ ᱚᱞ ᱢᱮᱱᱟᱜᱼᱟ, ᱟᱨ ᱯᱨᱤᱵᱷᱤ ᱠᱟᱣᱩᱱᱥᱤᱞ ᱠᱷᱚᱱ ᱚᱨᱰᱟᱨ ᱢᱮᱱᱟᱜᱼᱟ, ᱱᱚᱣᱟ ᱨᱮᱱᱟᱜ ᱟᱫᱷᱟᱨ ᱨᱮ ᱮᱢ ᱠᱟᱛᱮ ᱦᱚᱸ ᱵᱟᱭ ᱚᱞ ᱞᱮᱜᱼᱟ ᱡᱮ ᱢᱟᱨᱟᱝ ᱵᱩᱨᱩ ᱫᱚ ᱯᱚᱨᱮᱥᱱᱟᱛᱷ ᱫᱚ ᱵᱟᱝᱟ, ᱱᱚᱣᱟ ᱫᱚ ᱢᱟᱨᱟᱝ ᱵᱩᱨᱩ ᱠᱟᱱᱟ, ᱡᱟᱦᱟᱸ ᱡᱮ ᱥᱟᱱᱛᱟᱲ ᱠᱚᱣᱟᱜ ᱵᱚᱸᱜᱟ ᱵᱩᱨᱩ ᱴᱷᱟᱶ ᱠᱟᱱᱟ ᱟᱨ ᱢᱟᱨᱟᱝ ᱵᱩᱨᱩ ᱠᱟᱱᱟᱭ ᱛᱟᱠᱚ, ᱩᱱᱤᱜᱮ ᱫᱮᱣ, ᱢᱟᱱᱮ ᱟᱥᱚᱞ ᱵᱚᱸᱜᱟ ᱠᱟᱱᱟᱭ, ᱱᱚᱣᱟ ᱢᱮᱱᱛᱮ ᱫᱚ ᱵᱟᱭ ᱚᱞ ᱞᱮᱜᱼᱟ᱾ ᱤᱱᱟᱹᱠᱷᱟᱱ ᱱᱚᱣᱟ ᱛᱮ ᱵᱩᱡᱷᱟᱹᱜ ᱠᱟᱱᱟ ᱡᱮ ᱢᱟᱨᱟᱝ ᱵᱩᱨᱩ ᱫᱚ ᱨᱮᱡ ᱫᱚ ᱵᱟᱠᱚ ᱨᱮᱡ ᱟᱠᱟᱫ ᱵᱚᱱᱟ, ᱟᱵᱚ ᱵᱚᱱ ᱟᱹᱠᱷᱨᱤᱧ ᱟᱠᱟᱫᱟ᱾ ᱱᱚᱣᱟ ᱠᱟᱱᱟ᱾ ᱮᱠᱟᱞ, ᱠᱨᱤᱥᱱᱟ ᱜᱚᱢᱠᱮ, ᱮᱱᱠᱷᱟᱱ ᱚᱸᱰᱮᱱ ᱠᱚ ᱡᱟᱦᱟᱸ ᱦᱚᱲ ᱠᱟᱱᱟ ᱠᱚ, ᱡᱟᱦᱟᱸ ᱞᱳᱠᱟᱞ ᱦᱚᱲ, ᱩᱱᱠᱩ ᱛᱚ ᱡᱚᱠᱷᱚᱱ ᱡᱮᱱ ᱠᱚ ᱚᱸᱰᱮ ᱠᱚ ᱢᱚᱱᱫᱤᱨ ᱮᱫᱟ ᱠᱚ ᱥᱮ ᱚᱸᱰᱮ ᱠᱚ ᱛᱟᱦᱮᱱ ᱠᱟᱱᱟ ᱠᱚ, ᱮᱱᱛᱮ ᱩᱱᱠᱩ ᱨᱳᱡᱽᱜᱟᱨ ᱠᱚ ᱧᱟᱢ ᱮᱫᱟ, ᱪᱮᱫᱟᱜ ᱥᱮ ᱚᱸᱰᱮ ᱦᱚᱲ ᱠᱚᱠᱚ ᱜᱚᱜ ᱤᱫᱤᱭᱮᱫ ᱠᱚᱣᱟ, ᱮᱱᱠᱷᱟᱱ ᱩᱱᱠᱩ ᱚᱸᱰᱮ ᱠᱷᱚᱱᱟᱜ ᱥᱟᱦᱟᱜ ᱫᱚ ᱵᱟᱝ ᱥᱟᱱᱟᱭᱮᱫ ᱠᱚᱣᱟ᱾ ᱫᱮᱠᱷᱚ, ᱡᱟᱦᱟᱸᱭ ᱜᱮ ᱦᱚᱲ ᱟᱢ ᱡᱩᱫᱤ ᱞᱟᱜᱟ ᱥᱟᱱᱟᱭᱮᱫ ᱢᱮᱭᱟ, ᱞᱟᱜᱟ ᱫᱚ ᱟᱹᱰᱤ ᱟᱞᱜᱟ ᱜᱮᱭᱟ, ᱟᱸᱴ ᱫᱚ ᱵᱟᱭ ᱟᱸᱴᱟ᱾ ᱞᱮᱠᱤᱱ ᱟᱢ ᱞᱟᱜᱟ ᱤᱪᱪᱷᱟ ᱛᱟᱦᱮᱱ ᱫᱚᱨᱠᱟᱨ ᱛᱚ᱾ ᱟᱫᱚ ᱛᱮᱦᱮᱧ ᱟᱵᱚ ᱚᱸᱰᱮ ᱱᱚᱝᱠᱟ ᱟᱠᱟᱱᱟ ᱠᱚ, ᱚᱱᱮ ᱡᱮ ᱦᱤᱱᱫᱤ ᱯᱷᱤᱞᱢ ᱨᱮᱱᱟᱜ ᱱᱟᱭᱚᱠ ᱨᱮ ᱞᱮᱠᱟ, ᱚᱱᱟ ᱱᱟᱭᱚᱠ ᱯᱷᱤᱞᱢ ᱨᱮ ᱚᱢᱨᱤᱥ ᱯᱩᱨᱤ ᱢᱮᱱᱟᱭ ᱡᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ ᱡᱚᱱᱛᱟ, ᱱᱩᱠᱩ ᱯᱷᱤᱨᱤ ᱟᱱᱟᱡᱽ ᱱᱩᱠᱩ ᱫᱚ ᱡᱚᱢ ᱯᱟᱹᱨᱠᱟᱹᱣ ᱦᱚᱪᱚ ᱠᱚᱢ᱾ ᱟᱨ ᱱᱩᱠᱩ ᱯᱟᱹᱨᱠᱟᱹᱣ ᱟᱠᱟᱱ ᱠᱷᱟᱱ ᱠᱚ, ᱛᱚᱠᱚ ᱡᱟᱦᱟᱱᱟᱜ ᱜᱮ ᱱᱩᱠᱩ ᱪᱮᱛᱟᱱ ᱨᱮ ᱟᱵᱚ ᱵᱚᱱ ᱠᱟᱹᱱᱩᱱ ᱵᱚᱱ ᱞᱟᱹᱜᱩ ᱫᱟᱲᱮᱭᱟᱜᱼᱟ᱾ ᱥᱮᱢ ᱡᱤᱱᱤᱥ, ᱢᱟᱨᱟᱝ ᱵᱩᱨᱩ ᱨᱮ ᱜᱚᱜᱚᱜ ᱠᱚ ᱟᱵᱚᱨᱮᱱ ᱦᱚᱲ, ᱤᱴᱟᱹ ᱟᱨ ᱵᱟᱹᱞᱤ ᱟᱨ ᱥᱤᱨᱢᱮᱱᱴ ᱜᱚᱜᱚᱜ ᱠᱚ ᱟᱵᱚᱨᱮᱱ ᱦᱚᱲ, ᱵᱮᱱᱟᱣ ᱠᱚ ᱟᱵᱚᱨᱮᱱ ᱦᱚᱲ᱾ ᱫᱚᱥᱤᱫᱟᱨ ᱫᱚ ᱡᱟᱭᱱ ᱫᱚ ᱵᱟᱝ ᱠᱟᱱᱟᱭ᱾ ᱩᱱᱤᱭᱟᱜ ᱢᱚᱠᱥᱚᱫ ᱛᱟᱭ ᱪᱮᱫ ᱠᱟᱱᱟ? ᱤᱧ ᱱᱚᱣᱟ ᱵᱩᱨᱩᱧ ᱠᱟᱵᱡᱟᱭᱟ ᱟᱨ ᱟᱢᱟᱜ ᱢᱟᱫᱷᱭᱚᱢ ᱛᱮᱜᱮ ᱠᱟᱵᱡᱟᱭᱮᱜᱼᱟ᱾ ᱩᱱᱤ ᱡᱟᱭᱱ ᱫᱚᱭ ᱵᱟᱲᱟᱭ ᱟᱠᱟᱫ ᱡᱮ ᱱᱚᱝᱠᱟᱱ ᱵᱩᱲᱵᱟᱠ ᱟᱨ ᱵᱟᱹᱧ ᱧᱟᱢ ᱠᱚᱣᱟ᱾ ᱟᱫᱚ ᱜᱤᱨᱤᱰᱤ ᱨᱮᱱ ᱡᱟᱦᱟᱸ ᱛᱤᱱᱟᱹᱜ ᱜᱮ, ᱟᱹᱞᱤᱧ ᱟᱹᱰᱤ ᱫᱷᱟᱣ ᱢᱤᱴᱤᱝ ᱞᱤᱧ ᱪᱟᱞᱟᱣ ᱮᱱᱟ, ᱚᱸᱰᱮ ᱞᱤᱧ ᱨᱚᱲ ᱠᱮᱜᱼᱟ ᱡᱮ ᱱᱚᱰᱮ ᱢᱟ ᱞᱟᱜᱟᱢ ᱟᱹᱰᱤ ᱟᱞᱜᱟ ᱜᱮᱭᱟ, ᱱᱩᱠᱩ ᱥᱟᱶ ᱫᱟᱞ ᱫᱟᱯᱟᱞ ᱦᱚᱸ ᱵᱟᱭ ᱦᱩᱭᱩᱜᱼᱟ, ᱩᱱᱤ ᱢᱟ ᱮᱭᱥᱮ ᱜᱮ ᱞᱩᱜᱽᱲᱤ ᱵᱟᱭ ᱦᱚᱨᱚᱜᱟᱭ᱾ ᱚᱸᱰᱮᱱ ᱥᱟᱫᱷᱩ ᱠᱚᱫᱚ ᱞᱩᱜᱽᱲᱤ ᱵᱟᱠᱚ ᱦᱚᱨᱚᱜᱟ᱾ ᱟᱫᱚ ᱱᱤᱛᱚᱜᱟᱜ ᱡᱩᱜᱽ ᱨᱮ ᱟᱢ ᱥᱟᱵᱷᱭᱟᱛᱟᱢ ᱞᱟᱹᱭᱩᱜ ᱠᱟᱱᱟ, ᱡᱮᱱ ᱠᱟᱱᱟᱢ, ᱢᱟᱨᱣᱟᱲᱤ ᱠᱟᱱᱟᱢ, ᱟᱨ ᱟᱢ ᱫᱚ ᱟᱢᱨᱮᱱ ᱵᱟᱹᱦᱩ ᱵᱤᱴᱤ ᱥᱟᱢᱟᱝ ᱨᱮ, ᱫᱤᱥᱚᱢ ᱨᱮᱱ ᱠᱩᱲᱤ ᱦᱚᱯᱚᱱ ᱥᱟᱢᱟᱝ ᱨᱮ ᱟᱢ ᱫᱚ ᱞᱩᱜᱽᱲᱤ ᱚᱪᱚᱜ ᱠᱟᱛᱮ ᱟᱢ ᱫᱚ ᱥᱟᱫᱷᱩᱢ ᱵᱮᱱᱟᱜ ᱠᱟᱱᱟ᱾ ᱟᱨᱮ ᱥᱟᱫᱷᱩ ᱵᱮᱱᱟᱜ ᱢᱮ, ᱠᱟᱹᱡ ᱫᱚ ᱟᱢᱟᱜ ᱞᱩᱜᱽᱲᱤ ᱦᱚᱲᱢᱚ ᱫᱚ ᱮᱥᱮᱫ ᱧᱚᱜ ᱢᱮ᱾ ᱟᱫᱚ ᱟᱵᱚ ᱚᱱᱟ ᱡᱤᱱᱤᱥ ᱟᱵᱚ ᱯᱨᱚᱥᱨᱚᱭ ᱵᱚᱱ ᱮᱢᱮᱜᱼᱟ ᱩᱱᱠᱩ, ᱟᱵᱚ ᱩᱱᱠᱩ ᱚᱱᱟ ᱞᱟᱦᱟ ᱞᱟᱹᱜᱤᱫ ᱛᱮ, ᱚᱱᱟ ᱵᱟᱧᱪᱟᱣ ᱞᱟᱹᱜᱤᱫ ᱛᱮ ᱩᱱᱤ, ᱵᱟᱠᱚ ᱢᱮᱱᱟ, ᱚᱱᱟ ᱟᱠᱚ ᱱᱚᱰᱮ ᱦᱟᱨᱟ ᱵᱩᱨᱩᱜ ᱞᱟᱹᱜᱤᱫ ᱛᱮ ᱟᱵᱚ ᱜᱮᱵᱚᱱ ᱩᱱᱠᱩ ᱵᱚᱱ ᱜᱚᱲᱚ ᱟᱠᱚ ᱠᱟᱱᱟ᱾ ᱟᱨ ᱚᱱᱟ ᱜᱚᱲᱚ ᱠᱷᱟᱹᱛᱤᱨ ᱛᱮᱜᱮ ᱛᱮᱦᱮᱧ ᱫᱚ ᱡᱮᱱ ᱠᱚ ᱚᱸᱰᱮ ᱠᱚ ᱢᱟᱨᱟᱝ ᱢᱟᱨᱟᱝ ᱢᱟᱴᱷ ᱠᱚ ᱠᱷᱩᱞᱟᱹᱣ ᱟᱠᱟᱫᱼᱟ, ᱢᱟᱨᱟᱝ ᱢᱟᱨᱟᱝ ᱫᱷᱚᱨᱚᱢᱥᱟᱞᱟ ᱠᱚ ᱠᱷᱩᱞᱟᱹᱣ ᱟᱠᱟᱫᱼᱟ᱾ ᱟᱨ ᱚᱱᱟᱨᱮ ᱢᱮᱱᱮᱡᱟᱨ ᱟᱵᱚᱨᱮᱱ ᱢᱮᱱᱟᱜ ᱠᱚᱣᱟ ᱟᱹᱰᱤ ᱜᱟᱱ ᱤᱭᱟᱹᱨᱮ, ᱢᱟᱴᱷ ᱨᱮ᱾ ᱚᱸᱰᱮ ᱥᱟᱱᱛᱟᱲ ᱠᱚᱜᱮ ᱚᱱᱟ ᱨᱮᱱ ᱢᱮᱱᱮᱡᱟᱨ ᱠᱚ ᱢᱮᱱᱟᱜ ᱠᱚᱣᱟ, ᱥᱩᱯᱟᱨᱵᱷᱟᱭᱡᱟᱨ ᱢᱮᱱᱟᱜ ᱠᱚᱣᱟ, ᱢᱟᱱᱮ ᱨᱳᱡᱽᱜᱟᱨ ᱛᱟᱠᱚ ᱪᱟᱞᱟᱜ ᱠᱟᱱᱟ᱾ ᱤᱱᱟᱹᱠᱷᱟᱱ ᱟᱹᱵᱤᱱ ᱡᱟᱦᱟᱸᱭ ᱦᱚᱲ ᱩᱱᱤ ᱞᱟᱡ ᱚᱸᱰᱮ ᱞᱟᱫᱮ ᱟᱠᱟᱭ, ᱩᱱᱤ ᱦᱚᱲᱮ ᱛᱟᱯᱟᱢ ᱫᱟᱲᱮᱭᱟᱜᱼᱟ ᱡᱮ ᱚᱱᱟ ᱢᱟᱨᱟᱝ ᱵᱩᱨᱩᱭ ᱵᱟᱧᱪᱟᱣ ᱫᱟᱲᱮᱭᱟᱜᱼᱟ? ᱠᱟᱫᱟᱯᱤ ᱵᱟᱝ᱾ ᱟᱫᱚ ᱱᱚᱣᱟ ᱡᱤᱱᱤᱥ ᱟᱹᱞᱤᱧ ᱵᱟᱨ ᱵᱟᱨ ᱡᱮᱛᱮ ᱪᱮᱱᱮᱞ ᱠᱷᱚᱱ ᱞᱤᱧ ᱢᱮᱱᱟ ᱡᱮ ᱚᱸᱰᱮ ᱟᱞᱚ ᱠᱚ ᱠᱟᱹᱢᱤ ᱢᱟ, 1 ᱥᱟᱞ ᱦᱟᱹᱨᱤᱡ ᱟᱞᱚ ᱠᱚ ᱜᱚᱜ ᱢᱟ, ᱪᱟᱥᱵᱟᱥ ᱠᱟᱛᱮ ᱠᱚ ᱟᱹᱥᱩᱞ ᱫᱟᱲᱮᱭᱟᱜᱼᱟ᱾ ᱞᱮᱠᱤᱱ ᱱᱚᱣᱟ ᱞᱟᱹᱜᱤᱫ ᱛᱮ ᱚᱸᱰᱮ ᱥᱚᱨᱠᱟᱨ ᱦᱚᱸ ᱵᱟᱭ ᱤᱭᱟᱹᱭᱟ, ᱡᱟᱦᱟᱱᱟᱜ ᱯᱞᱟᱱᱤᱝ ᱵᱟᱭ ᱵᱮᱱᱟᱣᱮᱫᱼᱟ᱾ ᱡᱟᱦᱟᱸᱭ ᱥᱳᱥᱟᱞ ᱮᱠᱴᱤᱵᱷᱤᱥᱴ ᱱᱚᱣᱟ ᱵᱟᱠᱚ ᱯᱞᱟᱱᱤᱝ ᱮᱜᱼᱟ ᱡᱮ ᱥᱟᱹᱨᱤ ᱛᱮᱜᱮ ᱟᱵᱚ ᱱᱚᱣᱟ ᱢᱟᱨᱟᱝ ᱵᱩᱨᱩ ᱵᱚᱱ ᱵᱟᱧᱪᱟᱣᱟ, ᱟᱨ ᱢᱟᱨᱟᱝ ᱵᱩᱨᱩ ᱵᱟᱧᱪᱟᱣ ᱞᱟᱹᱜᱤᱫ ᱫᱚ ᱱᱚᱣᱟ ᱱᱚᱣᱟ ᱦᱚᱨ ᱦᱩᱭᱩᱜᱼᱟ, ᱱᱚᱣᱟ ᱱᱚᱣᱟ ᱟᱵᱚ ᱯᱞᱟᱱ ᱵᱚᱱ ᱵᱮᱱᱟᱣᱟ᱾ ᱚᱱᱠᱟᱱᱟᱜ ᱯᱞᱟᱱ ᱵᱟᱭ ᱦᱩᱭᱩᱜ ᱠᱟᱱᱟ᱾ ᱚᱸᱰᱮ ᱫᱚ ᱟᱵᱚᱨᱮᱱ ᱦᱚᱲ ᱜᱮᱠᱚ ᱫᱟᱞᱟᱞᱤᱭᱮᱫᱟ᱾ ᱤᱱᱟᱹᱠᱷᱟᱱ ᱫᱟᱞᱟᱞᱤᱭᱟᱭ ᱡᱩᱫᱤ ᱟᱯᱱᱟᱨ ᱨᱮᱱ ᱦᱚᱲ ᱜᱮ ᱢᱤᱨᱡᱟᱯᱷᱟᱨ ᱞᱮᱠᱟ, ᱤᱱᱟᱹᱠᱷᱟᱱ ᱟᱹᱵᱤᱱ ᱞᱟᱹᱲᱦᱟᱹᱭ ᱫᱚ ᱵᱟᱹᱵᱤᱱ ᱫᱟᱲᱮᱭᱟᱜᱼᱟ᱾ ᱱᱤᱭᱟᱹ ᱫᱷᱟᱣ ᱠᱳᱨᱴ ᱨᱮ ᱠᱮᱥ ᱠᱚ ᱯᱷᱟᱭᱤᱞ ᱠᱮᱜᱼᱟ, ᱤᱱᱴᱟᱨᱵᱷᱮᱱᱟᱨ ᱠᱚ ᱵᱮᱱᱟᱣ ᱮᱱᱟ᱾ ᱦᱮᱸ, ᱤᱱᱟᱹᱠᱷᱟᱱ ᱩᱱᱠᱩ ᱤᱱᱴᱟᱨᱵᱷᱮᱱᱟᱨ ᱵᱮᱱᱟᱜ ᱠᱚ ᱡᱮᱛᱮ ᱩᱱᱠᱩ JMM party ᱜᱟᱛᱟᱠ ᱨᱮᱱ ᱠᱟᱱᱟ ᱠᱚ᱾ ᱟᱨ ᱚᱱᱟ ᱠᱮᱥ 9 ᱛᱟᱹᱨᱤᱠᱷ ᱦᱤᱞᱳᱜ ᱠᱚ ᱦᱟᱨᱟᱣ ᱮᱱᱟ᱾ ᱢᱟᱱᱮ ᱚᱱᱟ ᱫᱟᱲᱮ ᱞᱟᱹᱜᱤᱫ ᱫᱚ ᱵᱟᱠᱚ ᱯᱷᱟᱭᱤᱞ ᱞᱮᱫᱟ, ᱦᱟᱨᱟᱜ ᱞᱟᱹᱜᱤᱫ ᱠᱚ ᱯᱷᱟᱭᱤᱞ ᱞᱮᱫᱟ᱾ ᱩᱱᱟᱹᱜ ᱮᱵᱷᱤᱰᱮᱱᱥ ᱛᱟᱢ ᱛᱟᱦᱮᱱ ᱛᱩᱞᱩᱡ ᱪᱮᱫᱟᱜ ᱮᱢ ᱦᱟᱨᱟᱜ ᱠᱟᱱᱟ? ᱟᱢᱟᱜ ᱱᱚᱣᱟ ᱠᱳᱨᱴ ᱟᱜ ᱚᱨᱰᱟᱨ ᱠᱷᱤᱞᱟᱯ ᱨᱮᱢᱟ ᱵᱟᱭ ᱥᱮᱱ ᱠᱮᱭᱟ ᱛᱚ ᱦᱟᱭ ᱠᱳᱨᱴ ᱢᱟ᱾ ᱯᱨᱤᱵᱷᱤ ᱠᱟᱣᱩᱱᱥᱤᱞ ᱟᱜ ᱚᱨᱰᱟᱨ ᱡᱩᱫᱤ ᱟᱢᱟᱜ ᱢᱮᱱᱟᱜᱼᱟ, ᱤᱱᱟᱹᱠᱷᱟᱱ ᱱᱚᱣᱟ ᱚᱨᱰᱟᱨ ᱪᱮᱫ ᱞᱟᱹᱜᱤᱫ ᱮ ᱳᱵᱷᱟᱨᱞᱩᱠ ᱟᱭ? ᱟᱫᱚ ᱚᱱᱟᱛᱮ ᱟᱹᱞᱤᱧ ᱞᱤᱧ ᱵᱟᱲᱟᱭᱮᱫᱟ ᱡᱮ ᱚᱸᱰᱮᱱ ᱠᱚ ᱦᱚᱲ ᱤᱢᱟᱱᱫᱟᱨ ᱵᱟᱹᱱᱩᱜ ᱠᱚᱣᱟ᱾ ᱡᱟᱦᱟᱸᱭ ᱠᱚᱠᱚ ᱢᱮᱱ ᱮᱫᱟ ᱞᱤᱰᱟᱨ, ᱱᱚᱰᱮ ᱠᱚ ᱞᱤᱰᱟᱨᱥᱤᱯ ᱦᱟᱛᱟᱣ ᱟᱠᱟᱫᱟ ᱠᱚ, ᱱᱩᱠᱩ ᱦᱚᱲ ᱫᱚ ᱚᱸᱰᱮ ᱤᱢᱟᱱᱫᱟᱨ ᱛᱮ ᱵᱟᱠᱚ ᱞᱟᱲᱟᱜ ᱠᱟᱱᱟ᱾ ᱟᱨ ᱵᱟᱝᱠᱷᱟᱱ ᱤᱢᱟᱱᱫᱟᱨᱤ ᱛᱮ ᱞᱟᱲᱟᱜ ᱠᱷᱟᱱ ᱟᱹᱞᱤᱧ ᱢᱟ ᱴᱟᱴᱟ ᱠᱳᱢᱯᱟᱱᱤ ᱞᱮᱠᱟᱱ ᱦᱚᱲ ᱠᱚ ᱱᱚᱰᱮ ᱠᱷᱚᱱ ᱞᱟᱜᱟ ᱠᱮᱫ ᱠᱚᱣᱟ, ᱡᱤᱱᱫᱟᱞ ᱟᱨ ᱵᱷᱩᱥᱚᱱ ᱞᱮᱠᱟᱱ ᱠᱚ ᱠᱳᱢᱯᱟᱱᱤ ᱞᱟᱜᱟ ᱠᱮᱫ ᱠᱚᱣᱟ, ᱢᱮᱠᱟᱱ ᱥᱴᱤᱞ ᱞᱟᱜᱟ ᱠᱮᱫᱮᱭᱟ, ᱟᱱᱫᱳᱞᱚᱱ ᱜᱮ ᱵᱟᱭ ᱦᱩᱭ ᱞᱮᱱᱟ᱾ ᱠᱮᱵᱚᱞ ᱮᱠᱥᱚᱱ ᱯᱞᱟᱱ ᱥᱟᱹᱦᱤ ᱦᱩᱭᱩᱜ ᱫᱚᱨᱠᱟᱨ, ᱞᱤᱰᱟᱨᱥᱤᱯ ᱥᱟᱹᱦᱤ ᱦᱩᱭᱩᱜ ᱫᱚᱨᱠᱟᱨ, ᱮᱱᱠᱷᱟᱱ ᱫᱚ ᱢᱟᱨᱟᱝ ᱵᱩᱨᱩ ᱵᱚᱱ ᱵᱟᱧᱪᱟᱣ ᱫᱟᱲᱮᱭᱟᱜᱼᱟ᱾ ᱟᱨ ᱵᱟᱝᱠᱷᱟᱱ ᱢᱟᱨᱟᱝ ᱵᱩᱨᱩ, ᱞᱩᱜᱩ ᱵᱩᱨᱩ ᱚᱥᱛᱤᱛᱣᱚ ᱛᱮᱦᱮᱧ ᱫᱚ ᱠᱷᱟᱛᱨᱟ ᱨᱮ ᱢᱮᱱᱟᱜᱼᱟ᱾ ᱟᱫᱚ ᱠᱷᱟᱛᱨᱟ ᱫᱚ ᱟᱵᱚᱨᱮᱱ ᱫᱟᱨᱟᱭ ᱛᱮᱜᱮ ᱠᱷᱟᱛᱨᱟ ᱢᱮᱱᱟᱜᱼᱟ᱾ ᱵᱟᱹᱭᱨᱤ ᱫᱚ ᱟᱹᱞᱤᱧ ᱫᱚ ᱟᱹᱰᱤ ᱦᱩᱰᱤᱧ ᱞᱤᱧ ᱵᱷᱟᱹᱵᱤᱭᱮᱭᱟ᱾ ᱵᱟᱹᱭᱨᱤ ᱥᱟᱶ ᱛᱟᱯᱟᱢ ᱫᱚᱞᱤᱧ ᱫᱟᱲᱮᱭᱟᱜᱼᱟ, ᱞᱮᱠᱤᱱ ᱱᱤᱡᱮᱨ ᱦᱚᱲ ᱥᱟᱶ ᱛᱟᱯᱟᱢ ᱵᱟᱭ ᱜᱟᱱᱚᱜᱼᱟ᱾ ᱱᱚᱣᱟ ᱠᱟᱱᱟ ᱯᱨᱚᱵᱞᱮᱢ᱾ ᱠᱨᱤᱥᱱᱟ ᱜᱚᱝᱠᱮ, ᱮᱱᱛᱮ ᱠᱷᱟᱱ ᱡᱟᱦᱟᱸᱭ ᱦᱚᱲ ᱠᱚ ᱛᱮᱦᱮᱧ ᱱᱚᱰᱮ ᱠᱚ ᱠᱟᱹᱢᱤᱭᱮᱫᱟ, ᱨᱳᱡᱽᱜᱟᱨ ᱮᱫᱟ ᱠᱚ, ᱞᱟᱡ ᱫᱟᱠᱟ ᱠᱚ ᱧᱟᱢ ᱮᱫᱟ, ᱮᱱᱠᱷᱟᱱ ᱩᱱᱠᱩ ᱡᱩᱫᱤ ᱚᱸᱰᱮ ᱠᱷᱚᱱᱟᱜ ᱥᱟᱦᱟᱜ ᱮᱢ ᱢᱮᱛᱟ ᱠᱚᱣᱟ, ᱩᱱᱠᱩ ᱢᱟᱛᱚ ᱠᱚ ᱟᱢ ᱵᱤᱨᱳᱫᱷ ᱨᱮᱜᱮ ᱟᱨᱦᱚᱸ ᱟᱢᱟᱜ ᱠᱷᱤᱞᱟᱯ ᱨᱮᱜᱮ ᱠᱚ ᱛᱤᱸᱜᱩᱱᱟ ᱠᱚ᱾ ᱵᱤᱞᱠᱩᱞ, ᱵᱤᱞᱠᱩᱞ᱾ ᱱᱚᱣᱟ ᱡᱤᱱᱤᱥ ᱜᱮ ᱚᱸᱰᱮᱱᱟᱜ ᱠᱚᱢᱡᱳᱨᱤ ᱢᱮᱱᱟᱜᱼᱟ᱾ ᱠᱚᱢᱡᱳᱨᱤ ᱠᱚ ᱵᱮᱱᱟᱣ ᱟᱠᱟᱫᱟ᱾ ᱡᱩᱫᱤ ᱟᱹᱵᱤᱱ ᱵᱷᱟᱨᱚᱛ ᱨᱮ ᱨᱟᱥᱚᱱ ᱠᱟᱨᱰ ᱡᱩᱫᱤ ᱟᱹᱵᱤᱱ ᱵᱤᱱ ᱥᱟᱨᱮᱱᱰᱟᱨ ᱦᱚᱪᱚ ᱠᱚᱣᱟ, ᱟᱹᱵᱤᱱ ᱠᱚ ᱫᱟᱞ ᱩᱛᱟᱹᱨ ᱵᱤᱱᱟ᱾ ᱥᱮᱢ ᱡᱤᱱᱤᱥ ᱱᱚᱣᱟ ᱟᱹᱵᱤᱱ ᱯᱟᱨᱟᱥᱱᱟᱛᱷ ᱨᱮ, ᱢᱟᱨᱟᱝ ᱵᱩᱨᱩ ᱨᱮ ᱦᱚᱲ ᱜᱚᱜᱚᱜ ᱠᱟᱹᱢᱤ ᱡᱟᱦᱟᱸ ᱟᱹᱫᱤᱢ ᱠᱚ ᱠᱟᱹᱢᱤ ᱠᱟᱱᱟ, ᱟᱹᱫᱤᱢ ᱠᱚᱜᱮ ᱠᱚ ᱠᱟᱹᱢᱤ ᱠᱟᱱᱟ᱾ ᱟᱨ ᱡᱟᱦᱟᱸ ᱠᱟᱨᱚᱱ ᱛᱮ ᱟᱵᱚ ᱛᱮᱦᱮᱧ, ᱡᱟᱦᱟᱸ ᱠᱟᱨᱚᱱ ᱛᱮ ᱛᱮᱦᱮᱧ ᱟᱵᱚ ᱵᱚᱱ ᱦᱟᱨᱟᱜ ᱠᱟᱱᱟ, ᱚᱱᱟᱛᱮ᱾ ᱟᱫᱚ ᱚᱱᱟᱛᱮ ᱟᱹᱞᱤᱧ ᱞᱤᱧ ᱢᱮᱱᱟ ᱡᱮ ᱟᱵᱚ ᱦᱟᱨᱟᱜ ᱨᱮᱱᱟᱜ ᱠᱟᱨᱚᱱ ᱫᱚ ᱱᱤᱡᱮ ᱠᱟᱱ ᱜᱮᱭᱟ ᱵᱚᱱ, ᱡᱮᱭᱮᱱ ᱫᱚ ᱵᱟᱝ ᱠᱟᱱᱟᱭ᱾ ᱥᱚᱨᱠᱟᱨ ᱫᱚ ᱚᱱᱟᱨᱮ ᱵᱟᱠᱚ ᱢᱮᱱᱟ ᱦᱤᱱᱫᱤ ᱛᱮ, ᱵᱟᱦᱛᱤ ᱜᱟᱝᱜᱟ ᱨᱮ, ᱚᱱᱟ ᱵᱟᱦᱛᱤ ᱜᱟᱝᱜᱟ ᱢᱮ ᱦᱟᱛ ᱫᱷᱳᱱᱮ ᱠᱟ ᱠᱟᱢ ᱠᱟᱨ ᱨᱟᱦᱟ ᱦᱟᱭ ᱥᱚᱨᱠᱟᱨ᱾ ᱟᱫᱚ ᱩᱱᱤ ᱢᱟ, ᱥᱚᱨᱠᱟᱨ ᱢᱟ ᱪᱩᱱᱟᱣ ᱫᱟᱲᱮ ᱞᱟᱹᱜᱤᱫ ᱵᱷᱳᱴ ᱯᱩᱭᱥᱟᱹ ᱫᱚᱨᱠᱟᱨ ᱛᱚ, ᱤᱱᱟᱹᱠᱷᱟᱱ ᱯᱩᱭᱥᱟᱹ ᱢᱟ ᱡᱮᱭᱮᱱ ᱠᱚ ᱴᱷᱮᱱ ᱢᱮᱱᱟᱜᱼᱟ᱾ ᱵᱷᱟᱨᱚᱛ ᱨᱮ ᱡᱮᱛᱮ ᱠᱷᱚᱱ ᱡᱟᱹᱥᱛᱤ ᱡᱮᱭᱮᱱ ᱴᱷᱮᱱ ᱯᱩᱭᱥᱟᱹ ᱢᱮᱱᱟᱜᱼᱟ᱾ ᱤᱱᱟᱹᱠᱷᱟᱱ ᱥᱚᱨᱠᱟᱨ ᱫᱚ ᱯᱩᱭᱥᱟᱹ ᱡᱟᱦᱟᱸᱭ ᱮᱢᱚᱜᱼᱟᱭ ᱩᱱᱤᱭᱟᱜ ᱮ ᱠᱟᱹᱢᱤᱭᱟ ᱢᱟᱲᱟᱝ, ᱟᱢᱟᱜ ᱫᱚ ᱵᱟᱭ ᱠᱟᱹᱢᱤᱭᱟ᱾ ᱟᱫᱚ ᱥᱚᱨᱠᱟᱨ ᱛᱮᱦᱮᱧ ᱵᱟᱵᱚᱱ ᱢᱚᱡᱽᱵᱩᱨ ᱟᱠᱟᱫᱮᱭᱟ ᱡᱮ ᱟᱢ ᱯᱩᱭᱥᱟᱹ ᱛᱮ ᱵᱷᱳᱴ ᱮᱢ ᱠᱤᱨᱤᱧᱟ ᱟᱨ ᱤᱧ ᱡᱩᱫᱤ ᱵᱟᱹᱧ ᱟᱹᱠᱷᱨᱤᱧᱚᱜᱼᱟ, ᱮᱱᱠᱷᱟᱱ ᱪᱤᱠᱟ ᱵᱷᱳᱴ ᱮᱢ ᱧᱟᱢᱟ? ᱟᱫᱚ ᱚᱱᱟ ᱯᱩᱭᱥᱟᱹ ᱛᱮᱜᱮ, ᱡᱮᱭᱮᱱ ᱠᱚᱣᱟᱜ ᱯᱩᱭᱥᱟᱹ ᱛᱮᱜᱮ ᱛᱮᱦᱮᱧ ᱚᱸᱰᱮ ᱡᱮᱮᱢᱮᱢ ᱤᱡ ᱵᱤᱫᱷᱟᱭᱚᱠ ᱮ ᱫᱟᱲᱮ ᱟᱠᱟᱱᱟ᱾ ᱤᱱᱟᱹ ᱠᱷᱟᱱ ᱡᱮᱮᱢᱮᱢ ᱤᱡ ᱵᱤᱫᱷᱟᱭᱚᱠ ᱮ ᱫᱟᱲᱮ ᱟᱠᱟᱱᱟ, ᱟᱨ ᱮᱱᱨᱮᱦᱚᱸ ᱚᱸᱰᱮ ᱡᱮᱮᱢᱮᱢ ᱪᱤᱠᱟᱢ ᱦᱟᱨᱟᱜᱼᱟ? ᱠᱨᱤᱥᱱᱟ ᱜᱚᱝᱠᱮ, do not disturb ᱨᱮ ᱢᱤᱫ ᱜᱷᱟᱹᱲᱤᱡ ᱫᱚᱦᱚ ᱠᱟᱜ ᱢᱮ, ᱮᱸᱰᱮᱠᱷᱟᱱ ᱜᱟᱱᱚᱜᱼᱟ᱾ ᱢᱟ᱾ ᱦᱮᱸ᱾ ᱮᱠᱟᱞ, ᱠᱨᱤᱥᱱᱟ ᱜᱚᱝᱠᱮ, ᱯᱚᱞᱤᱴᱤᱥᱤᱭᱟᱱᱟᱜ ᱡᱟᱦᱟᱸ ᱠᱟᱹᱢᱤ ᱠᱟᱱᱟ, ᱩᱱᱠᱩᱣᱟᱜ ᱠᱟᱹᱢᱤ ᱦᱚᱨᱟ ᱢᱟ ᱚᱱᱟᱴᱟᱜ ᱜᱮ ᱠᱟᱱᱟ ᱡᱮ ᱟᱵᱚᱨᱮᱱ ᱦᱚᱲ ᱟᱵᱚᱣᱟᱜ ᱠᱷᱤᱞᱟᱯ ᱨᱮ ᱪᱤᱠᱟᱹ ᱞᱮᱠᱟᱛᱮ ᱠᱚ ᱵᱮᱵᱚᱦᱟᱨ ᱠᱚᱣᱟ᱾ ᱮᱱᱠᱷᱟᱱ ᱟᱵᱚ ᱡᱩᱫᱤ ᱚᱸᱰᱮ ᱠᱷᱚᱱᱟᱜ ᱩᱱᱠᱩ ᱠᱟᱹᱢᱤ ᱥᱟᱦᱟ ᱵᱚᱱ ᱞᱟᱹᱭᱟ ᱠᱚᱣᱟ, ᱩᱱᱠᱩ ᱛᱚ ᱡᱟᱦᱟᱱᱟᱜ ᱵᱟ ᱡᱟᱦᱟᱱᱟᱜ ᱠᱟᱹᱢᱤ ᱟᱛᱮᱫ ᱞᱟᱡ ᱫᱟᱠᱟ ᱟᱹᱥᱩᱞ ᱦᱩᱭ ᱟᱠᱚᱣᱟ, ᱮᱱᱠᱷᱟᱱ ᱪᱮᱫ ᱪᱮᱫ ᱠᱚ ᱠᱟᱹᱢᱤ ᱫᱟᱲᱮᱭᱟᱜᱼᱟ? ᱫᱮᱠᱷᱚ, ᱢᱤᱫᱴᱤᱡ ᱡᱤᱱᱤᱥ ᱢᱟ ᱢᱮᱱᱟᱜᱼᱟ, ᱟᱢᱟᱜ ᱚᱛ ᱦᱟᱥᱟ ᱢᱮᱱᱟᱜᱼᱟ, ᱮᱠ, ᱟᱢᱟᱜ ᱚᱛ ᱦᱟᱥᱟ ᱨᱮ ᱟᱢ ᱪᱟᱥᱵᱟᱥ ᱞᱟᱹᱜᱤᱫ ᱟᱢ ᱜᱚᱵᱷᱚᱨᱱᱢᱮᱱᱴ ᱴᱷᱮᱱ ᱭᱟ ᱚᱸᱰᱮᱱᱤᱡ ᱞᱳᱠᱟᱞ ᱨᱤᱯᱨᱮᱡᱮᱱᱴᱮᱴᱤᱵᱷ ᱡᱟᱦᱟᱸᱭ ᱢᱮᱱᱟᱭᱟ, ᱮᱢᱮᱞᱮ ᱢᱮᱱᱟᱭᱟ, ᱮᱢᱯᱤ ᱢᱮᱱᱟᱜ ᱠᱚᱣᱟ, ᱱᱩᱠᱩ ᱴᱷᱮᱱ ᱟᱢ ᱱᱚᱣᱟ ᱯᱨᱚᱡᱮᱠᱴ ᱮᱢ ᱮᱢ ᱫᱟᱲᱮᱭᱟᱜᱼᱟ ᱡᱮ ᱟᱞᱮ ᱫᱚ ᱨᱳᱡᱽᱜᱟᱨ ᱞᱟᱹᱜᱤᱫ ᱛᱮ ᱱᱚᱣᱟ ᱱᱚᱣᱟ ᱟᱞᱮ ᱯᱷᱮᱥᱤᱞᱤᱴᱤ ᱯᱨᱚᱵᱷᱟᱭᱤᱰ ᱟᱞᱮ ᱢᱮ, ᱱᱚᱣᱟ ᱢᱮᱱ ᱫᱟᱲᱮᱭᱟᱜᱼᱟ ᱠᱚ᱾ ᱤᱱᱟᱹᱠᱷᱟᱱ ᱪᱟᱥᱵᱟᱥ ᱡᱩᱫᱤ ᱟᱢ ᱚᱱᱟᱨᱮ ᱟᱢ ᱨᱳᱡᱽᱜᱟᱨ ᱞᱟᱹᱜᱤᱫ ᱛᱮ ᱟᱢ ᱫᱟᱜ ᱮᱢ ᱵᱮᱵᱚᱥᱛᱷᱟ ᱦᱚᱪᱚᱭᱮᱭᱟ, ᱤᱱᱟᱹ ᱫᱟᱜ ᱡᱩᱫᱤ ᱵᱮᱵᱚᱥᱛᱷᱟ ᱟᱠᱟᱱ ᱠᱷᱟᱱ ᱪᱟᱥᱵᱟᱥ ᱨᱮ ᱟᱢ ᱚᱱᱟ ᱠᱷᱚᱱ ᱡᱟᱹᱥᱛᱤ ᱯᱩᱭᱥᱟᱹ ᱟᱢᱮᱢ ᱨᱳᱡᱽᱜᱟᱨ ᱫᱟᱲᱮᱭᱟᱜᱼᱟ᱾ 500 ᱴᱟᱠᱟ ᱡᱩᱫᱤ ᱟᱡ ᱜᱚᱜᱚᱜ ᱨᱮᱱᱟᱜ ᱟᱡ ᱮ ᱮᱢᱟᱢ ᱠᱟᱱᱟᱭ, ᱟᱢ ᱰᱮᱞᱤ 1000 ᱴᱟᱠᱟᱢ ᱠᱟᱢᱟᱣ ᱫᱟᱲᱮᱭᱟᱜᱼᱟ ᱥᱚᱵᱽᱡᱤ ᱨᱮ, ᱩᱛᱩ ᱵᱩᱞᱩᱝ ᱨᱮ᱾ ᱚᱱᱟ ᱢᱤᱫᱴᱤᱡ ᱠᱟᱹᱢᱤ ᱢᱮᱱᱟᱜᱼᱟ᱾ ᱫᱚᱥᱟᱨ ᱦᱩᱭᱩᱜ ᱠᱟᱱᱟ, ᱟᱢ ᱡᱩᱫᱤ ᱩᱱᱤ ᱪᱟᱥᱵᱟᱥ ᱛᱟᱭ, ᱦᱟᱥᱟ ᱛᱟᱭ ᱢᱮᱱᱟᱜᱼᱟ, ᱤᱱᱟᱹᱠᱷᱟᱱ ᱦᱟᱥᱟ ᱨᱮ ᱟᱢ ᱟᱨᱦᱚᱸ ᱟᱭᱢᱟ ᱨᱚᱠᱚᱢᱟᱜ ᱵᱤᱡᱽᱱᱮᱥ ᱵᱮᱯᱟᱨ ᱨᱮᱱᱟᱜ ᱟᱢ ᱞᱟᱹᱭ ᱫᱟᱲᱮᱭᱟᱭᱟ᱾ ᱩᱱᱤ ᱵᱤᱡᱽᱱᱮᱥ ᱵᱮᱯᱟᱨ ᱞᱟᱹᱜᱤᱫ ᱞᱳᱱ ᱮᱢ ᱮᱢ ᱫᱟᱲᱮᱭᱟᱭᱟ, ᱠᱟᱨᱵᱟᱨ ᱫᱟᱲᱮᱭᱟᱜᱼᱟᱭ᱾ ᱛᱚ ᱚᱱᱠᱟᱱᱟᱜ ᱡᱤᱱᱤᱥ ᱟᱹᱰᱤᱜᱟᱱ ᱢᱮᱱᱟᱜᱼᱟ ᱯᱚᱞᱤᱥᱤ, ᱡᱟᱦᱟᱸᱛᱮ ᱟᱹᱫᱤᱵᱟᱹᱥᱤ ᱟᱡ ᱚᱱᱟ ᱜᱚᱜ ᱪᱷᱟᱰᱟ ᱠᱟᱛᱮ ᱮᱴᱟᱜᱟᱜ ᱨᱳᱡᱽᱜᱟᱨ ᱦᱚᱸᱢ ᱮᱢ ᱫᱟᱲᱮᱭᱟᱭᱟ᱾ ᱞᱮᱠᱤᱱ ᱚᱱᱠᱟᱱᱟᱜ ᱡᱤᱱᱤᱥ ᱚᱸᱰᱮ ᱜᱚᱵᱷᱚᱨᱱᱢᱮᱱᱴᱟᱜ ᱡᱟᱦᱟᱱᱟᱜ ᱤᱪᱪᱷᱟ ᱥᱚᱠᱛᱤ ᱵᱟᱹᱱᱩᱜ ᱟᱱᱟ, ᱞᱳᱠᱟᱞ ᱮᱠᱴᱤᱵᱷᱤᱥᱴ ᱠᱚᱣᱟᱜ ᱱᱚᱣᱟ ᱯᱞᱟᱱ ᱵᱟᱹᱱᱩᱜ ᱛᱟᱠᱚᱣᱟ, ᱵᱷᱤᱡᱚᱱ ᱵᱟᱹᱱᱩᱜ ᱟᱱᱟ, ᱡᱟᱦᱟᱸ ᱠᱟᱨᱚᱱ ᱛᱮ ᱚᱸᱰᱮᱱ ᱠᱚ ᱦᱚᱲ ᱟᱹᱰᱤ, ᱢᱟᱱᱮ, ᱟᱹᱰᱤ ᱡᱩᱜᱽ ᱠᱷᱚᱱ, ᱢᱟᱱᱮ, ᱛᱤᱱᱟᱹᱜ ᱫᱚᱥᱚᱠ ᱯᱟᱨᱚᱢ ᱮᱱᱟ, ᱢᱟᱱᱮ, 1911 ᱠᱷᱚᱱ ᱞᱮᱠᱷᱟᱭ ᱵᱮᱱ ᱱᱤᱛᱚᱜ ᱦᱟᱹᱨᱤᱡ ᱩᱱᱠᱩ ᱜᱩᱞᱟᱢ ᱨᱮ ᱢᱮᱱᱟᱜ ᱠᱚᱣᱟ, ᱜᱚᱜᱚᱜ ᱠᱟᱹᱢᱤ ᱨᱮᱜᱮ ᱢᱮᱱᱟᱜ ᱠᱚᱣᱟ᱾ ᱩᱱᱠᱩ ᱠᱚ ᱩᱭᱦᱟᱹᱨᱮᱜᱼᱟ, ᱱᱚᱣᱟ ᱜᱮ ᱯᱟᱞᱮᱫ ᱟᱞᱮᱭᱟᱜ ᱫᱚ, ᱢᱟᱱᱮ, ᱪᱟᱸᱫᱚ ᱵᱚᱸᱜᱟ ᱟᱞᱮ ᱱᱚᱣᱟ ᱠᱟᱹᱢᱤ ᱞᱟᱹᱜᱤᱫ ᱜᱮ ᱵᱷᱮᱡᱟ ᱟᱠᱟᱫ ᱞᱮᱭᱟ᱾ ᱱᱚᱣᱟ ᱥᱛᱷᱤᱛᱤ ᱨᱮ ᱢᱮᱱᱟᱜ ᱠᱚᱣᱟ ᱟᱵᱚᱨᱮᱱ ᱦᱚᱲ᱾ ᱟᱫᱚ ᱩᱱᱠᱩ ᱞᱟᱹᱞᱟᱹᱭ ᱦᱩᱭᱩᱜᱼᱟ ᱡᱮ ᱵᱟᱝᱟ, ᱚᱱᱟ ᱪᱷᱟᱰᱟ ᱠᱟᱛᱮ ᱱᱚᱣᱟ ᱛᱮᱦᱚᱸ ᱟᱯᱮᱭᱟᱜ ᱯᱚᱨᱤᱵᱟᱨ ᱪᱟᱞᱟᱣ ᱫᱟᱲᱮᱭᱟᱜᱼᱟ᱾ ᱟᱫᱚ ᱚᱱᱟ ᱫᱚ ᱵᱟᱹᱜᱤ ᱯᱮ, ᱱᱟᱣᱟ ᱠᱟᱹᱢᱤ ᱯᱮ, ᱮᱱᱠᱷᱟᱱ ᱦᱩᱭ ᱫᱟᱲᱮᱭᱟᱜᱼᱟ᱾ ᱚᱸᱰᱮ ᱫᱚ ᱵᱩᱡᱷᱟᱹᱣ ᱜᱮ ᱵᱟᱠᱚ ᱵᱩᱡᱷᱟᱹᱣᱮᱫ ᱠᱚᱣᱟ᱾ ᱟᱨ ᱟᱯᱱᱟᱨ ᱢᱟ ᱡᱤᱞᱤᱧ ᱨᱮ ᱛᱟᱦᱮᱱ ᱦᱚᱲ, ᱡᱤᱞᱤᱧ ᱨᱮ ᱛᱟᱦᱮᱱ ᱦᱚᱲ, ᱤᱱᱟᱹᱠᱷᱟᱱ 250 ᱠᱤᱞᱳᱢᱤᱴᱟᱨ ᱡᱤᱞᱤᱧ ᱨᱮ ᱛᱟᱦᱮᱱ, ᱤᱱᱟᱹᱠᱷᱟᱱ ᱚᱸᱰᱮ ᱪᱟᱞᱟᱣ ᱠᱟᱛᱮ ᱟᱹᱵᱤᱱ ᱛᱟᱦᱮᱸ ᱠᱟᱛᱮ ᱠᱟᱹᱢᱤ ᱦᱚᱸ ᱚᱸᱰᱮ ᱥᱚᱢᱵᱷᱚᱵ ᱵᱟᱝ ᱠᱟᱱᱟ᱾ ᱪᱮᱫᱟᱜ ᱥᱮ ᱟᱵᱚ ᱦᱚᱸ, ᱟᱵᱚ ᱥᱚᱢᱟᱡᱽ ᱱᱚᱝᱠᱟ ᱟᱠᱟᱱᱟ, ᱛᱮᱦᱮᱧ ᱟᱹᱵᱤᱱ ᱟᱹᱞᱤᱧ ᱞᱮᱠᱟᱱ ᱮᱠᱴᱤᱵᱷᱤᱥᱴ ᱠᱚ ᱭᱟ ᱡᱟᱦᱟᱸᱭ ᱜᱮ ᱮᱠᱴᱤᱵᱷᱤᱥᱴ ᱢᱮᱱᱟᱜ ᱠᱚᱣᱟ, ᱚᱸᱰᱮ ᱠᱟᱹᱢᱤ ᱥᱟᱱᱟᱭᱮ ᱠᱟᱱᱟ, ᱩᱱᱤ ᱥᱮᱞᱯᱷ ᱮᱢᱯᱞᱚᱭᱮᱰ ᱨᱮᱱᱟᱜ ᱯᱚᱞᱤᱥᱤ ᱞᱟᱹᱭ ᱨᱮᱱᱟᱜ, ᱟᱹᱵᱤᱱ ᱴᱷᱮᱱ ᱤᱱᱟᱹ ᱠᱷᱟᱱ ᱯᱷᱟᱭᱱᱮᱱᱥᱤᱭᱟᱞ ᱯᱟᱣᱟᱨ ᱵᱟᱹᱱᱩᱜ ᱛᱟᱹᱵᱤᱱᱟ᱾ ᱟᱹᱵᱤᱱ ᱯᱷᱟᱭᱱᱮᱱᱥᱤᱭᱟᱞ ᱯᱟᱣᱟᱨ ᱡᱩᱫᱤ ᱵᱟᱭ ᱛᱟᱦᱮᱱᱟ, ᱟᱹᱵᱤᱱᱟᱜ ᱯᱩᱭᱥᱟᱹ ᱛᱮ ᱟᱹᱵᱤᱱ ᱪᱤᱠᱟ ᱵᱤᱱ ᱫᱟᱬᱟᱱᱟ? ᱟᱨ ᱪᱤᱠᱟ ᱵᱤᱱ ᱞᱟᱹᱭ ᱟᱠᱚᱣᱟ? ᱛᱮᱦᱮᱧ ᱟᱹᱵᱤᱱᱟᱜ ᱪᱮᱱᱮᱞ ᱛᱮ ᱱᱚᱣᱟ ᱵᱤᱱ ᱠᱩᱞᱤᱭᱮᱫ ᱞᱤᱧᱟ, ᱚᱱᱟ ᱛᱮᱞᱤᱧ ᱞᱟᱹᱭᱮᱜᱼᱟ ᱡᱮ ᱯᱷᱟᱭᱱᱮᱱᱥᱤᱭᱟᱞ ᱯᱨᱚᱵᱞᱮᱢ ᱠᱷᱟᱹᱛᱤᱨ ᱛᱮ ᱛᱮᱦᱮᱧ ᱟᱞᱮ ᱡᱟᱦᱟᱸ ᱛᱤᱱᱟᱹᱜ ᱜᱮ ᱵᱚᱦᱚᱜ ᱨᱮ ᱢᱮᱱᱟᱜᱼᱟ, ᱱᱚᱣᱟ ᱯᱞᱟᱱ ᱢᱮᱱᱟᱜᱼᱟ ᱡᱮ ᱟᱹᱫᱤᱢ ᱠᱚ ᱞᱟᱦᱟ ᱫᱟᱲᱮᱭᱟᱜᱼᱟ ᱵᱚᱱ, ᱟᱹᱫᱤᱢ ᱠᱚᱵᱚᱱ ᱡᱤᱛᱠᱟᱹᱨ ᱫᱟᱲᱮᱭᱟᱜᱼᱟ, ᱟᱹᱫᱤᱢ ᱠᱚᱵᱚᱱ ᱢᱟᱹᱞᱤᱠ ᱫᱟᱲᱮᱭᱟᱜᱼᱟ, ᱟᱹᱫᱤᱢ ᱠᱚ ᱱᱚᱣᱟ ᱵᱷᱟᱨᱚᱛ ᱨᱮᱵᱚᱱ ᱨᱟᱡᱽ ᱫᱟᱲᱮᱭᱟᱜᱼᱟ᱾ ᱟᱹᱞᱤᱧ ᱴᱷᱮᱱ ᱱᱚᱣᱟ ᱢᱮᱱᱟᱜᱼᱟ ᱠᱚᱱᱥᱮᱯᱴ᱾ ᱛᱮᱦᱮᱧ ᱠᱚ ᱠᱟᱹᱢᱤ ᱠᱟᱱᱟ ᱯᱩᱨᱟᱹ ᱵᱷᱟᱨᱚᱛ ᱨᱮ ᱛᱮᱦᱮᱧ, ᱟᱨ ᱟᱭᱢᱟ ᱡᱟᱭᱜᱟ ᱨᱮ ᱛᱮᱦᱮᱧ ᱟᱞᱮ ᱞᱮ ᱛᱤᱸᱜᱩ ᱠᱮᱴᱮᱡ ᱮᱱᱟ, ᱨᱟᱡᱚᱥᱛᱷᱟᱱ ᱠᱚ ᱛᱤᱸᱜᱩ ᱠᱮᱴᱮᱡ ᱮᱱᱟ, ᱛᱮᱦᱮᱧ ᱜᱩᱡᱽᱨᱟᱴ ᱨᱮᱠᱚ ᱛᱤᱸᱜᱩ ᱠᱮᱴᱮᱡᱚᱜ ᱠᱟᱱᱟ, ᱢᱚᱫᱽᱫᱷᱚ ᱯᱨᱚᱫᱮᱥ ᱠᱚ ᱛᱤᱸᱜᱩ ᱠᱮᱴᱮᱡ ᱮᱱᱟ᱾ ᱞᱮᱠᱤᱱ ᱟᱵᱚ ᱱᱚᱣᱟ ᱡᱷᱟᱲᱠᱷᱚᱸᱰ ᱨᱮᱜᱮ ᱟᱵᱚᱣᱟᱜ ᱫᱩᱨᱵᱷᱟᱜᱽᱭᱚ ᱠᱟᱱᱟ ᱱᱚᱣᱟ, ᱡᱮ ᱥᱟᱱᱛᱟᱲ ᱜᱟᱛᱟᱠ ᱨᱮ ᱢᱤᱫᱴᱤᱡ ᱡᱟᱸᱜᱟ ᱚᱨ ᱨᱮᱱᱟᱜ ᱢᱤᱫᱴᱤᱡ ᱠᱟᱞᱪᱟᱨ ᱟᱹᱰᱤ ᱡᱚᱵᱚᱨᱡᱚᱥᱛ ᱪᱟᱞᱟᱜᱼᱟ᱾ ᱱᱚᱣᱟ ᱛᱟᱵᱚᱱ ᱢᱤᱫᱴᱤᱡ ᱯᱨᱚᱵᱨᱤᱛᱤ ᱢᱮᱱᱟᱜᱼᱟ, ᱮᱴᱤᱪᱤᱭᱩᱰ ᱵᱟᱠᱚ ᱢᱮᱱᱟ ᱤᱝᱞᱤᱥ ᱛᱮ, ᱱᱚᱣᱟ ᱮᱴᱤᱪᱤᱭᱩᱰ ᱢᱮᱱᱟᱜᱼᱟ ᱡᱮ ᱟᱵᱚᱨᱮᱱ ᱦᱚᱲ ᱫᱚ ᱞᱟᱦᱟᱜ ᱵᱟᱭ ᱧᱮᱞ ᱥᱟᱱᱟ ᱵᱚᱱᱟ, ᱟᱵᱚᱨᱮᱱ ᱦᱚᱲ ᱵᱮᱥ ᱠᱟᱹᱢᱤ ᱵᱟᱭ ᱧᱮᱞ ᱥᱟᱱᱟ ᱵᱚᱱᱟ᱾ ᱵᱟᱹᱲᱤᱡ ᱡᱩᱫᱤ ᱠᱟᱹᱢᱤᱭᱮᱜᱼᱟᱭ, ᱤᱱᱟᱹᱠᱷᱟᱱ ᱵᱚᱱ ᱵᱟᱹᱲᱤᱡ ᱢᱟᱡᱟ ᱵᱚᱱ ᱵᱩᱡᱷᱟᱹᱣᱟ᱾ ᱛᱮᱦᱮᱧ ᱦᱮᱢᱟᱱᱛ ᱥᱚᱨᱮᱱ ᱵᱟᱹᱲᱤᱡ ᱮ ᱠᱟᱹᱢᱤᱭᱮᱜᱼᱟᱭ, ᱪᱮᱫ ᱦᱚᱸ ᱵᱟᱵᱚᱱ ᱨᱤᱭᱮᱠᱴ ᱮᱜᱼᱟ᱾ ᱦᱮᱢᱟᱱᱛ ᱥᱚᱨᱮᱱ ᱦᱟᱥᱟᱭ ᱟᱹᱠᱷᱨᱤᱧᱮᱜᱼᱟ, ᱪᱮᱫ ᱦᱚᱸ ᱵᱟᱞᱮ ᱢᱮᱱ ᱮᱫᱟ᱾ ᱴᱳᱴᱟᱞ ᱡᱮᱮᱢᱮᱢ ᱨᱮᱱ ᱛᱮᱦᱮᱧ ᱯᱩᱨᱟᱹ, ᱢᱟᱱᱮ, ᱵᱤᱡᱮᱯᱤ ᱡᱟᱦᱟᱸ ᱛᱤᱱᱟᱹᱜ ᱠᱷᱟᱨᱟᱯ ᱵᱟᱭ ᱠᱟᱹᱢᱤ ᱟᱠᱟᱫ ᱪᱮ, ᱚᱱᱟ ᱠᱷᱚᱱ ᱦᱚᱸ ᱵᱟᱹᱲᱤᱡ ᱠᱟᱹᱢᱤ ᱮᱫᱟᱭ᱾ ᱞᱮᱠᱤᱱ ᱡᱮᱛᱮ ᱟᱞᱮ ᱥᱟᱱᱛᱟᱲ ᱱᱚᱰᱮᱱ ᱠᱚ ᱟᱵᱚᱣᱟᱜ ᱯᱟᱨᱴᱤ ᱢᱮᱱ ᱠᱟᱛᱮ ᱡᱮᱛᱮ ᱞᱮ ᱦᱟᱹᱯᱤ ᱟᱠᱟᱱᱟ᱾ ᱤᱱᱟᱹᱠᱷᱟᱱ ᱱᱚᱣᱟ ᱠᱷᱚᱱ ᱫᱩᱨᱵᱷᱟᱜᱽᱭᱚ ᱟᱨ ᱱᱚᱣᱟ ᱠᱷᱚᱱ ᱠᱷᱟᱛᱨᱟ ᱪᱮᱫ ᱦᱩᱭ ᱫᱟᱲᱮᱭᱟᱜᱼᱟ? ᱵᱟᱝᱜᱟᱞ ᱨᱮᱱ ᱥᱟᱱᱛᱟᱲ ᱫᱚ ᱠᱟᱹᱡ ᱠᱚ ᱮᱠᱴᱤᱵᱷᱟ, ᱮᱞᱟᱨᱴᱱᱮᱥ ᱢᱮᱱᱟᱜᱼᱟ, ᱠᱚᱱᱥᱟᱥᱱᱮᱥ ᱢᱮᱱᱟᱜᱼᱟ᱾ ᱞᱮᱠᱤᱱ ᱡᱷᱟᱲᱠᱷᱚᱸᱰ ᱨᱮᱱ ᱥᱟᱱᱛᱟᱲ ᱠᱚ ᱮᱣᱟᱨᱱᱮᱥ ᱵᱟᱹᱱᱩᱜ ᱟᱱᱟᱝ, ᱠᱚᱱᱥᱟᱥᱱᱮᱥ ᱵᱟᱹᱱᱩᱜ ᱟᱱᱟᱝ, ᱠᱳᱱᱳ ᱵᱷᱤᱡᱚᱱ ᱵᱟᱹᱱᱩᱜ ᱟᱱᱟᱝ, ᱠᱳᱱᱳ ᱮᱢ ᱚᱵᱡᱮᱠᱴ ᱵᱟᱹᱱᱩᱜ ᱟᱱᱟᱝ᱾ ᱡᱟᱦᱟᱸ ᱨᱮ ᱧᱟᱢᱚᱜ ᱠᱟᱱᱟ ᱚᱱᱛᱮ ᱠᱚ ᱫᱟᱹᱲᱟ᱾ ᱚᱞ ᱯᱟᱲᱦᱟᱣ ᱦᱚᱲᱟᱜ ᱦᱚᱸ ᱚᱱᱟ ᱦᱟᱞᱚᱛ, ᱟᱨ ᱵᱟᱝ ᱚᱞ ᱯᱟᱲᱦᱟᱣ ᱦᱚᱲᱟᱜ ᱫᱚ ᱵᱟᱹᱞᱤᱧ ᱫᱳᱥᱮᱭᱟ, ᱩᱱᱤ ᱫᱚ ᱵᱟᱹᱞᱤᱧ ᱫᱳᱥᱮᱭᱟ ᱡᱮ ᱩᱱᱤᱭᱟᱜ ᱫᱳᱥ ᱢᱮᱱᱟᱜ, ᱜᱟᱹᱞᱛᱤ ᱢᱮᱱᱟᱜ ᱢᱮᱱᱛᱮ᱾ ᱞᱮᱠᱤᱱ ᱚᱞ ᱯᱟᱲᱦᱟᱣ ᱦᱚᱲ ᱫᱚ ᱡᱮᱛᱮᱭᱟᱜ ᱮᱢ ᱵᱩᱡᱷᱟᱹᱣᱮᱭᱟ, ᱫᱩᱱᱤᱭᱟᱹ ᱨᱮᱱᱟᱜ ᱨᱤᱛᱤ ᱱᱤᱛᱤᱢ ᱵᱩᱡᱷᱟᱹᱣᱟ, ᱞᱮᱠᱤᱱ ᱪᱮᱫ ᱞᱟᱹᱜᱤᱫ ᱮᱱ ᱨᱮᱦᱚᱸ ᱪᱮᱫ ᱢᱚᱡᱽᱵᱩᱨᱤ ᱢᱮᱱᱟᱜᱼᱟ ᱡᱮ ᱟᱢ ᱥᱚᱢᱟᱡᱽ ᱞᱟᱹᱜᱤᱫ ᱢᱤᱫ ᱠᱟᱛᱷᱟ ᱵᱟᱢ ᱨᱚᱲ ᱫᱟᱲᱮᱭᱟᱜ ᱠᱟᱱᱟ, ᱵᱟᱹᱲᱤᱡ ᱵᱤᱨᱳᱫᱷ ᱨᱮ ᱵᱟᱢ ᱛᱤᱸᱜᱩ ᱫᱟᱲᱮᱭᱟᱜ ᱠᱟᱱᱟ? ᱱᱚᱣᱟ ᱢᱤᱫᱴᱤᱡ ᱪᱤᱱᱛᱟᱹ ᱨᱮᱱᱟᱜ ᱵᱤᱥᱚᱭ ᱠᱟᱱᱟ᱾ ᱜᱩᱞᱟᱢ ᱫᱚ ᱠᱤᱥᱱᱟ ᱜᱚᱢᱠᱮ, ᱮᱱᱛᱮ ᱠᱷᱟᱱ ᱡᱟᱦᱟᱸ ᱞᱮᱠᱟ ᱦᱟᱸᱜ ᱚᱱᱟ ᱢᱟᱨᱟᱝ ᱵᱩᱨᱩ ᱨᱮ ᱡᱟᱦᱟᱸ ᱜᱚᱜ ᱠᱟᱹᱢᱤᱭ ᱫᱟᱠᱚ, ᱡᱩᱫᱤ ᱩᱱᱠᱩ ᱵᱟᱠᱚ ᱠᱟᱹᱢᱤᱭᱟ, ᱮᱱᱠᱷᱟᱱ ᱪᱮᱫ ᱯᱷᱟᱭᱫᱟ ᱦᱩᱭᱩᱜᱼᱟ? ᱢᱟᱨᱟᱝ ᱵᱩᱨᱩ ᱨᱮ ᱡᱩᱫᱤ ᱱᱩᱠᱩ ᱵᱟᱠᱚ ᱠᱟᱹᱢᱤᱭᱟ, ᱮᱱᱠᱷᱟᱱ ᱫᱚ ᱢᱟᱨᱟᱝ ᱵᱩᱨᱩ ᱟᱨ ᱚᱸᱰᱮ ᱵᱚᱸᱜᱟ ᱵᱩᱨᱩ ᱦᱚᱸ ᱵᱚᱱᱫᱚᱜᱼᱟ᱾ ᱟᱵᱚ ᱚᱸᱰᱮ ᱵᱚᱸᱜᱟ ᱵᱩᱨᱩ ᱦᱚᱸᱠᱚ ᱵᱚᱱᱫᱚ ᱵᱚᱱᱟ, ᱟᱨ ᱛᱮᱦᱮᱧ ᱚᱸᱰᱮ ᱞᱚ ᱵᱤᱨ ᱡᱟᱦᱟᱸ ᱢᱮᱱᱟᱜᱼᱟ, ᱚᱱᱟ ᱦᱚᱸ ᱵᱚᱱᱫᱚᱜᱼᱟ᱾ ᱫᱤᱥᱚᱢ ᱡᱟᱦᱟᱸ ᱚᱸᱰᱮ ᱞᱚ ᱵᱤᱨ ᱵᱟᱹᱭᱥᱤ ᱦᱩᱭᱩᱜᱼᱟ, ᱚᱱᱟ ᱦᱚᱸ ᱵᱚᱱᱫᱚᱜᱼᱟ᱾ ᱟᱨ ᱟᱵᱚᱨᱮᱱ ᱦᱚᱲ ᱡᱟᱦᱟᱸ ᱡᱮ ᱚᱱᱟ ᱵᱩᱨᱩ ᱫᱷᱟᱨᱮ ᱠᱚᱨᱮ ᱢᱮᱱᱟᱜ ᱠᱚᱣᱟ, ᱱᱩᱠᱩ ᱠᱚ ᱞᱟᱜᱟ ᱠᱚᱣᱟ, ᱱᱚᱣᱟ ᱦᱩᱭᱩᱜᱼᱟ, ᱱᱚᱣᱟ ᱧᱮᱞ ᱧᱟᱢᱚᱜ ᱠᱟᱱᱟ᱾ ᱟᱫᱚ ᱞᱟᱜᱟ ᱚᱪᱚ ᱨᱮ ᱡᱩᱫᱤ ᱩᱱᱤ ᱟᱡ ᱵᱮᱥᱮ ᱵᱩᱡᱷᱟᱹᱣ ᱮᱫᱟᱭ, ᱤᱱᱟᱹᱠᱷᱟᱱ ᱟᱨ ᱩᱱᱤ ᱦᱚᱲ ᱵᱟᱧᱪᱟᱣ ᱪᱤᱠᱟ ᱵᱤᱱ ᱵᱟᱧᱪᱟᱣᱮᱭᱟ? ᱵᱟᱧᱪᱟᱣ ᱞᱟᱹᱜᱤᱫ ᱢᱟ ᱟᱞᱮ ᱞᱮ ᱪᱟᱞᱟᱜ ᱠᱟᱱᱟ, ᱞᱮ ᱞᱟᱹᱭ ᱟᱠᱚ ᱠᱟᱱᱟ᱾ ᱮᱠᱟᱞ, ᱞᱟᱹᱭ ᱟᱠᱚ ᱜᱚᱢᱠᱮ, ᱤᱧ ᱦᱚᱸ ᱵᱟᱲᱟᱭ ᱥᱟᱱᱟᱧ ᱠᱟᱱ ᱛᱟᱦᱮᱸᱫ, ᱡᱟᱦᱟᱸ ᱞᱮᱠᱟ ᱚᱸᱰᱮ ᱦᱟᱸᱜ ᱜᱚᱜ ᱤᱫᱤᱭᱮᱫ ᱠᱚᱣᱟ ᱠᱚ ᱪᱮᱛᱟᱱ ᱛᱮ, ᱥᱮ ᱡᱮᱱ ᱠᱚᱣᱟᱜ ᱡᱟᱦᱟᱸ ᱠᱚ ᱠᱟᱹᱢᱤᱭᱮᱫᱟ ᱠᱚ, ᱮᱱᱠᱷᱟᱱ ᱱᱚᱜᱼᱚᱭ ᱱᱚᱣᱟ ᱠᱟᱹᱢᱤ ᱡᱩᱫᱤ ᱥᱟᱱᱛᱟᱲ ᱠᱚᱠᱚ ᱵᱚᱱᱫᱚᱭᱟᱠᱚ, ᱵᱟᱠᱚ ᱜᱚᱜ ᱤᱫᱤ ᱠᱚᱣᱟ ᱪᱮᱛᱟᱱ, ᱴᱷᱤᱠᱟᱹᱫᱟᱨ ᱞᱮᱠᱟ ᱵᱟᱠᱚ ᱠᱟᱹᱢᱤᱭᱟ, ᱮᱱᱠᱷᱟᱱ ᱪᱮᱫ ᱪᱮᱫ ᱯᱷᱟᱭᱫᱟ ᱦᱩᱭᱩᱜᱼᱟ? 1 ᱱᱚᱢᱵᱚᱨ ᱯᱷᱟᱭᱫᱟ ᱢᱟ ᱱᱚᱣᱟ ᱦᱩᱭᱩᱜᱼᱟ, ᱡᱮᱱ ᱠᱚ ᱢᱤᱫ ᱫᱷᱟᱣ ᱨᱮᱠᱚ ᱠᱚᱞᱟᱯᱥ ᱩᱛᱟᱹᱨᱚᱜᱼᱟ᱾ ᱡᱮᱱ ᱠᱚ ᱛᱮᱦᱮᱧ ᱢᱟᱡᱟ ᱠᱚ ᱢᱟᱨᱟᱣᱮᱜᱼᱟ, ᱵᱟᱦᱨᱮ ᱦᱚᱲ ᱢᱟ ᱱᱟᱦᱟᱜ ᱱᱚᱣᱟ ᱜᱚᱜ ᱠᱟᱹᱢᱤ ᱢᱟ ᱵᱟᱠᱚ ᱵᱟᱝᱟ ᱛᱚ, ᱮᱴᱟᱜ ᱡᱟᱹᱛ ᱢᱟ᱾ ᱛᱮᱦᱮᱧ ᱜᱚᱜᱚᱜ ᱠᱟᱹᱢᱤ ᱫᱚ ᱡᱮᱛᱮ ᱟᱹᱫᱤᱢ ᱠᱚᱜᱮ, ᱥᱟᱱᱛᱟᱲ ᱠᱚᱜᱮ ᱠᱚ ᱜᱚᱜᱚᱜ ᱠᱟᱱᱟ᱾ ᱜᱚᱜ ᱠᱟᱹᱢᱤ ᱡᱩᱫᱤ ᱠᱚ ᱵᱚᱱᱫ ᱠᱮᱜᱼᱟ, ᱟᱫᱷᱟ ᱞᱟᱹᱲᱦᱟᱹᱭ ᱮᱭᱥᱮ ᱜᱮᱠᱚ ᱫᱟᱲᱮᱭᱟᱜᱼᱟ, ᱜᱚᱜ ᱠᱟᱹᱢᱤ ᱛᱮᱜᱮ, ᱜᱚᱜ ᱠᱟᱹᱢᱤ ᱵᱟᱹᱜᱤ ᱛᱮᱜᱮ᱾ ᱟᱫᱚ ᱜᱚᱜ ᱠᱟᱹᱢᱤ ᱵᱟᱹᱜᱤ ᱦᱩᱭ ᱟᱠᱚᱣᱟ, 1 ᱱᱚᱢᱵᱚᱨ᱾ ᱫᱚᱥᱟᱨ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱠᱚᱣᱟᱜ ᱫᱷᱟᱨᱢᱤᱠ ᱚᱱᱟ ᱫᱷᱚᱨᱚᱢᱥᱟᱞᱟ ᱢᱮᱱᱟᱜ ᱛᱟᱠᱚᱣᱟ, ᱟᱹᱰᱤᱜᱟᱱ ᱫᱷᱚᱨᱚᱢᱥᱟᱞᱟ ᱢᱮᱱᱟᱜᱼᱟ, 1 ᱫᱚᱨᱡᱚᱱ ᱠᱷᱚᱱ ᱡᱟᱹᱥᱛᱤ ᱫᱷᱚᱨᱚᱢᱥᱟᱞᱟ ᱢᱮᱱᱟᱜᱼᱟ᱾ ᱵᱟᱦᱨᱮ ᱠᱷᱚᱱ ᱦᱚᱲ ᱠᱚ ᱦᱤᱡᱩᱜᱼᱟ, ᱵᱟᱥᱟᱜ ᱟᱠᱚ ᱚᱱᱟ ᱠᱚᱨᱮ᱾ ᱟᱫᱚ ᱚᱱᱟ ᱠᱚᱨᱮ ᱢᱮᱱᱮᱡᱟᱨ ᱜᱤᱨᱤᱭᱟᱠᱚ ᱟᱵᱚᱨᱮᱱ ᱦᱚᱲ᱾ ᱟᱫᱚ ᱤᱱᱟᱹ ᱠᱷᱟᱱ ᱱᱚᱣᱟ ᱡᱤᱱᱤᱥ ᱠᱚ ᱟᱢᱮᱢ ᱵᱟᱹᱜᱤᱭᱟ, ᱡᱮᱢᱚᱱ ᱵᱷᱟᱨᱚᱛ ᱨᱮᱱᱟᱜ ᱥᱣᱟᱛᱚᱱᱛᱨᱚ ᱞᱟᱹᱲᱦᱟᱹᱭ ᱨᱮ ᱜᱟᱱᱫᱷᱤᱡᱤ ᱱᱚᱱ ᱠᱚᱯᱟᱨᱮᱥᱚᱱ ᱮ ᱪᱟᱞᱟᱣ ᱞᱮᱜᱼᱟ᱾ ᱱᱚᱱ ᱠᱚᱯᱟᱨᱮᱥᱚᱱ ᱪᱟᱞᱟᱣ ᱢᱮ, ᱡᱮᱛᱮ ᱠᱷᱚᱱ ᱟᱞᱜᱟ ᱞᱟᱹᱲᱦᱟᱹᱭ ᱠᱟᱱᱟ᱾ ᱱᱟ ᱟᱢᱮᱢ ᱛᱟᱯᱟᱝᱟ, ᱱᱟ ᱟᱢᱮᱢ ᱟᱱᱫᱳᱞᱚᱱᱟ, ᱪᱮᱫ ᱦᱚᱸ ᱵᱟᱝᱟ᱾ ᱜᱟᱞᱢᱟᱨᱟᱣ ᱢᱤᱫ ᱠᱮᱜᱼᱟᱢ ᱵᱷᱟᱹᱭ, ᱚᱠᱚᱭ ᱛᱮᱦᱮᱧ ᱠᱷᱚᱱ ᱚᱠᱚᱭ ᱦᱚᱸ ᱵᱟᱵᱚᱱ ᱠᱚᱯᱟᱨᱮᱴᱟ, ᱵᱟᱵᱚᱱ ᱢᱮᱥᱟᱜᱼᱟ, ᱵᱟᱵᱚᱱ ᱚᱱᱟ ᱨᱮᱵᱚᱱ, ᱩᱱᱠᱩᱣᱟᱜ ᱨᱮ ᱵᱟᱵᱚᱱ ᱠᱟᱹᱢᱤᱭᱟ᱾ ᱡᱮᱢᱚᱱ ᱯᱷᱚᱨᱮᱱ ᱜᱩᱰᱥ ᱤᱭᱟᱹ ᱦᱩᱭ ᱞᱮᱱᱟ ᱛᱚ, ᱵᱚᱦᱤଷ୍ᱠᱟᱨ ᱦᱩᱭ ᱞᱮᱱᱟ᱾ ᱜᱟᱱᱫᱷᱤᱡᱤ ᱟᱱᱫᱳᱞᱚᱱ ᱞᱮᱜᱼᱟᱭ ᱡᱮ ᱵᱟᱦᱨᱮ ᱨᱮᱱᱟᱜ ᱵᱤᱫᱮᱥᱤ ᱥᱟᱢᱟᱱ ᱡᱟᱦᱟᱸ ᱛᱤᱱᱟᱹᱜ ᱞᱩᱜᱽᱲᱤ ᱯᱩᱜᱽᱲᱤ ᱦᱤᱡᱩᱜᱼᱟ, ᱚᱱᱟ ᱠᱚ ᱵᱟᱵᱚᱱ ᱦᱟᱛᱟᱣᱟ, ᱵᱟᱵᱚᱱ ᱵᱮᱵᱷᱟᱨᱟ᱾ ᱤᱱᱟᱹ ᱠᱷᱟᱱ ᱜᱮ ᱤᱝᱨᱮᱡᱽ ᱠᱚᱣᱟᱜ ᱠᱟᱢᱟᱨ, ᱚᱱᱮ ᱵᱟᱠᱚ ᱢᱮᱱᱟ, ᱰᱟᱸᱰᱟ ᱨᱟᱹᱯᱩᱫᱚᱜᱼᱟ, ᱯᱷᱟᱭᱱᱮᱱᱥᱤᱭᱟᱞ ᱟᱠᱚᱣᱟᱜ ᱠᱟᱢᱟᱣ ᱨᱮᱱᱟᱜ ᱡᱟᱹᱨᱤᱭᱟ᱾ ᱞᱮᱠᱤᱱ ᱱᱩᱠᱩ ᱫᱚ ᱚᱱᱟ ᱠᱟᱢᱟᱣ ᱨᱮᱱᱟᱜ ᱡᱟᱹᱨᱤᱭᱟ ᱢᱟ ᱚᱱᱟ ᱢᱟ ᱛᱟᱠᱚ ᱵᱟᱝ ᱠᱟᱱᱟ᱾ ᱱᱩᱠᱩ ᱫᱚ ᱢᱤᱫᱴᱤᱡ ᱫᱷᱟᱨᱢᱤᱠ ᱨᱩᱯ ᱛᱮ ᱚᱱᱟ ᱠᱚ ᱦᱤᱡᱩᱜ ᱠᱟᱱᱟ ᱦᱚᱲ ᱟᱨ ᱚᱱᱟ ᱠᱚ ᱛᱩᱞ ᱦᱚᱪᱚᱭᱮᱫ ᱠᱚᱣᱟ᱾ ᱚᱱᱟ ᱫᱚ ᱢᱤᱫᱴᱤᱡ ᱢᱮᱱᱴᱟᱞᱤ ᱱᱚᱣᱟ ᱫᱚ ᱟᱹᱰᱤ ᱢᱟᱨᱟᱝ ᱥᱟᱡᱤᱥ ᱠᱟᱱᱟ ᱡᱮ ᱟᱵᱚᱨᱮᱱ ᱦᱚᱲ ᱜᱩᱞᱟᱢ ᱫᱚᱦᱚ ᱞᱟᱹᱜᱤᱫ ᱱᱚᱣᱟ ᱫᱚ ᱢᱤᱫᱴᱤᱡ ᱥᱟᱡᱤᱥ ᱠᱚ ᱢᱮᱱᱟ᱾ ᱡᱟᱦᱟᱱᱟᱜ ᱫᱚ ᱵᱟᱝ ᱠᱟᱱᱟ ᱡᱮ ᱚᱸᱰᱮ ᱪᱟᱞᱟᱣ ᱞᱮᱱᱠᱷᱟᱱ ᱥᱟᱱᱛᱤ ᱧᱟᱢᱚᱜᱼᱟ᱾ ᱮᱸᱜᱟᱛᱮ ᱜᱚᱜ ᱤᱫᱤᱭᱮᱫ ᱢᱮᱭᱟ, ᱚᱱᱟ ᱥᱟᱱᱛᱤ ᱪᱮᱭᱟ? ᱤᱧ ᱡᱟᱦᱟᱸ ᱨᱮᱧ ᱛᱟᱦᱮᱱᱟ ᱚᱸᱰᱮ ᱜᱮ ᱥᱟᱱᱛᱤ ᱢᱤᱱᱟᱹᱧᱟ᱾ ᱢᱤᱫᱴᱤᱡ ᱱᱚᱣᱟ ᱫᱚ ᱠᱨᱚᱱᱳᱞᱚᱡᱤ ᱵᱩᱡᱷᱟᱹᱣ ᱦᱩᱭᱩᱜᱼᱟ ᱡᱮ ᱫᱤᱥᱚᱢ ᱨᱮ ᱵᱤᱨ ᱵᱩᱨᱩ ᱨᱮ ᱟᱹᱫᱤᱵᱟᱹᱥᱤ ᱠᱚ ᱛᱟᱦᱮᱱᱟ, ᱟᱨ ᱵᱤᱨ ᱵᱩᱨᱩ ᱨᱮ ᱱᱩᱭ ᱦᱤᱡᱩᱜᱼᱟᱭ, ᱜᱩᱡᱩᱜᱼᱟᱭ, ᱟᱨᱮ ᱢᱮᱱᱟ ᱤᱧᱟᱜ ᱠᱟᱱᱟ᱾ ᱮ ᱵᱷᱟᱭ, ᱰᱚᱠᱩᱢᱮᱱᱴᱥ ᱡᱟᱦᱟᱱᱟᱜ ᱢᱮᱱᱟᱜ ᱛᱚ, ᱵᱷᱟᱨᱚᱛ ᱨᱮ ᱛᱚᱛᱛᱷᱚ ᱢᱮᱱᱟᱜ ᱛᱚ, ᱫᱚᱥᱛᱟᱵᱮᱡᱽ ᱢᱮᱱᱟᱜᱼᱟ᱾ ᱟᱫᱚ ᱟᱵᱚ ᱱᱚᱰᱮ ᱢᱟᱱᱮ ᱟᱵᱚ ᱦᱚᱸ ᱢᱟᱱᱮ ᱵᱩᱲᱵᱟᱹᱠ, ᱵᱟᱠᱚ ᱢᱮᱱᱟ ᱵᱷᱟᱠᱞᱳᱞ, ᱱᱮᱛᱟ ᱦᱚᱸ ᱵᱚᱫᱢᱟᱥ, ᱟᱨ ᱥᱚᱨᱠᱟᱨ ᱢᱟ ᱢᱮᱱ ᱨᱮᱱᱟᱜ ᱠᱟᱛᱷᱟ ᱜᱮ ᱵᱟᱝᱟ᱾ ᱩᱱᱤ ᱫᱚ ᱢᱮᱱᱟ, "ᱡᱤᱫᱷᱟᱨ ᱜᱟᱝᱜᱟ ᱵᱟᱦ ᱨᱟᱦᱟ ᱦᱟᱛ ᱫᱷᱳ ᱞᱳ, ᱡᱟᱱᱛᱟ ᱠᱚ ᱠᱭᱟ ᱦᱟᱭ, ᱣᱟᱦᱤ ᱯᱚᱭᱥᱟ ᱥᱮ ᱯᱷᱤᱨ ᱦᱟᱢ ᱵᱷᱳᱴ ᱡᱤᱛᱮᱝᱜᱮ᱾" ᱟᱫᱚ ᱱᱚᱣᱟ ᱪᱟᱞᱟᱜ ᱠᱟᱱᱟ ᱢᱤᱫᱴᱤᱡ ᱠᱟᱞᱪᱟᱨ᱾ ᱟᱨ ᱡᱮᱛᱮ ᱵᱩᱨᱩ ᱨᱮ ᱠᱷᱟᱛᱨᱟ ᱢᱮᱱᱟᱜᱼᱟ, ᱩᱲᱤᱥᱥᱟ ᱨᱮᱱᱟᱜ ᱠᱟᱹᱯᱤ ᱵᱩᱨᱩ ᱦᱚᱸ ᱠᱷᱟᱛᱨᱟ ᱨᱮ ᱢᱮᱱᱟᱜᱼᱟ, ᱨᱩᱝᱴᱟᱭ ᱦᱟᱛᱟᱣ ᱟᱠᱟᱫ᱾ ᱦᱚᱞᱟ ᱢᱟᱦᱫᱮᱨ ᱜᱮᱞᱤᱧ ᱪᱟᱞᱟᱣ ᱞᱮᱱᱟ 28 ᱛᱟᱹᱨᱤᱠᱷ ᱦᱤᱞᱳᱜ ᱨᱟᱭᱨᱚᱝᱯᱩᱨ, ᱟᱨ ᱚᱸᱰᱮ ᱟᱹᱞᱤᱧ ᱞᱤᱧ ᱢᱮᱛᱟ ᱠᱚ ᱠᱟᱱᱟ, ᱟᱫᱚ ᱠᱚ ᱦᱮᱡ ᱞᱮᱱᱟ ᱚᱸᱰᱮᱱ ᱠᱚ ᱦᱚᱲ ᱠᱚᱦᱚᱸ᱾ ᱟᱫᱚ ᱱᱤᱛᱚᱜ ᱚᱸᱰᱮ ᱠᱚ ᱠᱟᱹᱢᱤ ᱠᱚ ᱮᱦᱚᱵ ᱟᱠᱟᱫ ᱡᱮ ᱚᱸᱰᱮ ᱱᱮᱛᱟ ᱠᱚ ᱵᱟᱠᱚ ᱵᱚᱞᱚ ᱦᱚᱪᱚ ᱟᱠᱚ ᱠᱟᱱᱟ᱾ ᱱᱤᱛᱚᱜ ᱱᱮᱛᱟ ᱚᱸᱰᱮ ᱵᱚᱞᱚᱱ ᱯᱨᱚᱛᱤᱵᱚᱱᱫᱷ ᱠᱮᱜᱼᱟ ᱠᱚ, ᱛᱚ ᱤᱱᱟᱹ ᱠᱷᱟᱱ ᱡᱷᱟᱴᱠᱟ ᱯᱟᱲᱟᱣ ᱟᱠᱟᱫ ᱠᱚᱣᱟ᱾ ᱟᱫᱚ ᱠᱟᱛᱷᱟ ᱦᱩᱭᱩᱜ ᱠᱟᱱᱟ, ᱟᱵᱚ ᱱᱚᱣᱟ ᱡᱤᱱᱤᱥ ᱜᱤᱨᱤᱰᱤ ᱨᱮᱱ ᱥᱟᱱᱛᱟᱲ ᱠᱚ, ᱢᱚᱫᱷᱩᱵᱚᱱ ᱨᱮᱱ ᱥᱟᱱᱛᱟᱲ ᱠᱚ, ᱢᱚᱫᱷᱩᱵᱚᱱ ᱮᱨᱤᱭᱟ ᱨᱮᱱ ᱱᱚᱣᱟ ᱡᱤᱱᱤᱥ ᱮᱠᱥᱚᱱ ᱯᱞᱟᱱ ᱨᱮ ᱵᱟᱠᱚ ᱟᱹᱜᱩ ᱫᱟᱲᱮᱭᱟᱜ ᱠᱟᱱᱟ᱾ ᱪᱮᱫᱟᱜ ᱥᱮ ᱚᱱᱮ ᱡᱮ ᱯᱷᱨᱤ ᱨᱮᱱᱟᱜ ᱨᱟᱥᱚᱱ ᱞᱮᱠᱟ ᱱᱚᱣᱟ ᱠᱚ ᱯᱟᱹᱨᱠᱟᱹᱣ ᱟᱠᱟᱱᱟ ᱡᱮ ᱜᱚᱜ ᱛᱮᱜᱮ ᱟᱞᱮᱭᱟᱜ ᱫᱚ ᱫᱤᱱ ᱪᱟᱞᱟᱜᱼᱟ, ᱱᱚᱣᱟ ᱛᱮᱜᱮ ᱟᱞᱮᱭᱟᱜ ᱫᱚ ᱯᱚᱨᱤᱵᱟᱨ ᱪᱟᱞᱟᱜ ᱠᱟᱱᱟ, ᱤᱱᱟᱹᱠᱷᱟᱱ ᱜᱚᱜ ᱠᱟᱹᱢᱤ ᱨᱮᱠᱚ ᱪᱷᱩᱴᱟᱹᱣ ᱟᱠᱟᱱᱟ᱾ ᱱᱚᱣᱟ ᱠᱟᱱᱟ᱾ ᱮᱠᱮᱵᱟᱨᱮ, ᱮᱱᱠᱷᱟᱱ ᱱᱤᱦᱟᱹᱛ ᱱᱤᱛᱚᱜ ᱥᱚᱨᱠᱟᱨ ᱯᱩᱨᱟᱹ ᱟᱠᱷᱨᱤᱧ ᱩᱛᱟᱹᱨ ᱟᱠᱟᱫᱟᱭ ᱥᱮ ᱟᱠᱷᱨᱤᱧ ᱞᱟᱹᱜᱤᱫ ᱮ ᱯᱞᱮᱱᱤᱝ ᱟᱠᱟᱫᱟᱭ, ᱚᱠᱟ ᱞᱮᱠᱟ ᱱᱟᱥᱮᱱᱟᱜ ᱟᱯᱰᱮᱴ? ᱱᱚᱣᱟ ᱟᱠᱷᱨᱤᱧ ᱩᱛᱟᱹᱨ ᱟᱠᱟᱫᱟᱭ, ᱟᱠᱷᱨᱤᱧ ᱩᱛᱟᱹᱨ ᱟᱠᱟᱫᱟᱭ᱾ ᱱᱚᱣᱟ ᱫᱚ ᱡᱮᱱ ᱠᱚᱣᱟᱜ ᱠᱷᱤᱞᱟᱯ ᱨᱮ ᱱᱩᱭ ᱫᱚ ᱵᱟᱭ ᱪᱟᱞᱟᱜᱼᱟ, ᱪᱮᱫᱟᱜ ᱥᱮ ᱟᱢ ᱵᱟᱢ ᱵᱟᱫᱽᱫᱷᱚ ᱟᱠᱟᱫᱮᱭᱟ᱾ ᱥᱚᱨᱠᱟᱨ ᱠᱮ ᱠᱟᱹᱢᱤ ᱞᱟᱹᱜᱤᱫ ᱫᱚ ᱵᱟᱫᱽᱫᱷᱚ ᱦᱩᱭᱩᱜᱼᱟ, ᱛᱚᱵᱮ ᱮᱱᱟᱝ ᱩᱱᱤ ᱟᱢᱟᱜ ᱱᱚᱣᱟᱭ ᱠᱟᱹᱢᱤᱭᱟᱭ ᱡᱮ ᱢᱟᱨᱟᱝ ᱵᱩᱨᱩ ᱫᱚ ᱥᱟᱱᱛᱟᱲ ᱠᱚᱣᱟᱜ ᱠᱟᱱᱟ ᱢᱮᱱᱛᱮ᱾ ᱪᱮᱫᱟᱜ ᱥᱮ ᱱᱤᱡᱮᱛᱮ ᱦᱮᱢᱟᱱᱛ ᱥᱚᱨᱮᱱᱟᱜ ᱩᱱᱟᱹᱜ ᱜᱚᱨᱚᱡᱽ ᱛᱟᱭ ᱵᱟᱹᱱᱩᱜ ᱟᱱᱟ᱾ ᱡᱩᱫᱤ ᱜᱚᱨᱚᱡᱽ ᱛᱟᱦᱮᱸ ᱠᱚᱜ ᱠᱷᱟᱱ, ᱡᱟᱦᱟᱸᱭ ᱦᱚᱲ ᱱᱤᱡᱮᱨᱟᱜ ᱜᱚᱨᱚᱡᱽ ᱛᱟᱦᱮᱱᱟ, ᱩᱱᱤ ᱫᱚ ᱥᱟᱣᱩᱛᱷ ᱨᱮ ᱚᱱᱟ ᱠᱮᱡᱨᱤᱣᱟᱞ ᱢᱚᱱᱫᱤᱨ ᱨᱮ ᱥᱮᱱ ᱠᱟᱛᱮ ᱫᱚ ᱵᱟᱭ ᱜᱚᱰᱚᱜᱼᱟ᱾ ᱩᱱᱤ ᱟᱡ ᱨᱮᱱ ᱵᱚᱸᱜᱟ ᱵᱩᱨᱩ ᱨᱮ ᱯᱟᱹᱛᱭᱟᱹᱣ ᱵᱟᱹᱱᱩᱜ ᱛᱟᱭᱟ᱾ ᱟᱡ ᱨᱮᱱ ᱵᱚᱸᱜᱟ ᱵᱩᱨᱩ ᱨᱮ ᱯᱟᱹᱛᱭᱟᱹᱣ ᱵᱟᱹᱱᱩᱜ ᱟᱱᱟ, ᱚᱱᱟᱛᱮ ᱩᱱᱤ ᱥᱟᱣᱩᱛᱷ ᱮ ᱪᱟᱞᱟᱜ ᱠᱟᱱᱟᱭ, ᱜᱷᱟᱱᱮᱠ ᱟᱥᱟᱢ ᱮ ᱪᱟᱞᱟᱜ ᱠᱟᱱᱟ, ᱠᱟᱢᱨᱩ ᱠᱟᱢᱟᱠᱷᱭᱟ, ᱪᱟᱦᱮ ᱦᱟᱱᱩᱢᱟᱱ ᱨᱮ ᱪᱟᱞᱟᱜ ᱠᱟᱱᱟᱭ, ᱫᱩᱨᱜᱟ ᱯᱩᱡᱟᱹ ᱨᱮ ᱪᱟᱞᱟᱜ ᱠᱟᱱᱟ, ᱚᱱᱟ ᱨᱮ ᱜᱚᱰᱚᱜ ᱠᱟᱱᱟᱭ, ᱞᱮᱠᱤᱱ ᱡᱟᱦᱮᱨ ᱨᱮ ᱜᱚᱰᱚᱜ ᱯᱷᱳᱴᱳ ᱫᱚ ᱵᱟᱵᱤᱱ ᱧᱮᱞ ᱛᱟᱭᱟ᱾ ᱤᱱᱟᱹᱠᱷᱟᱱ ᱱᱚᱣᱟ ᱠᱷᱚᱱ ᱫᱩᱨᱵᱷᱟᱜᱽᱭᱚ ᱟᱨ ᱪᱮᱫ ᱦᱩᱭᱩᱜᱼᱟ? ᱡᱟᱦᱟᱸᱭ ᱦᱚᱲ ᱥᱤᱨᱟᱹ ᱢᱚᱱᱛᱨᱤ ᱱᱤᱡᱮᱨ ᱢᱟᱨᱟᱝ ᱵᱩᱨᱩ ᱵᱟᱭ ᱴᱷᱤᱠᱟᱹ ᱞᱮᱫᱮᱭᱟᱭ, ᱡᱟᱦᱟᱸ ᱨᱮ ᱟᱡ ᱵᱟᱵᱟ ᱚᱸᱰᱮ ᱛᱟᱦᱮᱸ ᱠᱟᱱᱟᱭ ᱩᱱᱟᱹᱜ ᱫᱤᱱ ᱟᱱᱫᱳᱞᱚᱱ ᱨᱮ, ᱤᱱᱟᱹᱠᱷᱟᱱ ᱩᱱᱤ ᱦᱚᱯᱚᱱ ᱪᱮᱫ ᱦᱚᱸ ᱩᱱᱤ ᱪᱤᱠᱟᱭ ᱴᱷᱤᱠᱟᱹᱭᱟᱭ ᱚᱱᱟ ᱨᱮᱱᱟᱜ ᱢᱟᱦᱟᱛᱛᱚ? ᱚᱱᱮ ᱚᱱᱟ ᱥᱚᱢᱚᱥᱭᱟ ᱦᱩᱭ ᱟᱠᱟᱱᱟ᱾ ᱮᱠᱟᱞ, ᱠᱨᱤᱥᱱᱟ ᱜᱚᱝᱠᱮ, ᱦᱤᱡᱩᱜ ᱟᱹᱧ ᱯᱟᱨᱚᱥᱱᱟᱛᱷ ᱤᱫᱤ ᱠᱟᱛᱮ᱾ ᱚᱱᱟ ᱞᱟᱦᱟᱨᱮ ᱤᱧ ᱟᱢᱟᱜ ᱯᱷᱮᱥᱵᱩᱠ ᱨᱮᱜᱮ ᱢᱤᱫᱴᱮᱱ ᱵᱷᱤᱰᱤᱭᱳᱧ ᱧᱮᱞ ᱠᱮᱫᱟ, ᱱᱟᱥᱮᱱᱟᱜ ᱫᱚᱨᱥᱚᱠ ᱠᱚᱧ ᱫᱮᱠᱷᱟᱣ ᱟᱠᱚᱣᱟ ᱚᱱᱟ ᱵᱷᱤᱰᱤᱭᱳ, ᱚᱱᱟ ᱛᱟᱭᱚᱢ ᱦᱤᱡᱩᱜ ᱠᱟᱱᱟ᱾ ᱢᱟᱥᱮ᱾ ᱛᱮᱦᱮᱧ ᱟᱹᱭᱩᱵ ᱵᱮᱲᱟ ᱱᱚᱜᱼᱚᱭ ᱜᱷᱟᱹᱲᱤ ᱱᱚᱜᱼᱚᱭ 6 ᱥᱟᱰᱮ ᱠᱟᱱᱟ᱾ ᱟᱞᱮᱨᱮᱱ ᱯᱚᱨᱤᱵᱟᱨ ᱥᱟᱞᱟᱜ ᱴᱟᱴᱠᱟ ᱦᱮᱡ ᱦᱩᱭᱱᱟ᱾ ᱱᱚᱜᱼᱚᱭ ᱱᱚᱣᱟ ᱫᱚᱵᱚᱱ ᱦᱩᱭᱩᱜ ᱠᱟᱱᱟ ᱱᱟᱹᱨᱩᱣᱟᱹ ᱜᱟᱰᱟ᱾ ᱱᱟᱹᱨᱩᱣᱟᱹ ᱜᱟᱰᱟ ᱥᱮᱫ ᱫᱟᱬᱟ ᱞᱮ ᱦᱮᱡ ᱞᱮᱱᱟ᱾ ᱟᱫᱚ ᱱᱚᱰᱮᱱᱟᱜ ᱱᱚᱜᱼᱚ ᱱᱚᱣᱟ ᱫᱨᱤᱥ ᱧᱮᱞ ᱠᱟᱛᱮ ᱟᱹᱰᱤ ᱦᱟᱦᱟᱲᱟ ᱜᱮ ᱵᱩᱡᱷᱟᱹᱣ ᱮᱱᱟ ᱠᱤ ᱪᱮᱫ ᱞᱮᱠᱟ ᱟᱵᱚ ᱡᱷᱟᱲᱠᱷᱚᱸᱰ ᱨᱮ ᱟᱵᱚ ᱵᱚᱱ ᱠᱟᱵᱽᱡᱟ ᱦᱚᱪᱚᱜ ᱠᱟᱱᱟ᱾ ᱱᱚᱣᱟ ᱤᱧ ᱱᱚᱣᱟ ᱪᱮᱛᱟᱱ ᱯᱳᱞ ᱪᱮᱛᱟᱱ ᱠᱷᱚᱱ ᱱᱚᱜᱼᱚᱭ ᱱᱟᱦᱟᱜ ᱵᱚᱱ ᱧᱮᱞᱮᱫᱼᱟ, ᱱᱚᱜᱼᱚᱭ ᱯᱳᱞ ᱪᱮᱛᱟᱱ ᱨᱤᱧ ᱛᱤᱸᱜᱩ ᱟᱠᱟᱱᱟ᱾ ᱱᱚᱣᱟ ᱯᱳᱞ ᱪᱮᱛᱟᱱ ᱠᱷᱚᱱ ᱡᱟᱦᱟᱸ ᱧᱮᱞ ᱧᱟᱢᱮᱫᱼᱟ ᱱᱚᱜᱼᱚ ᱱᱚᱣᱟ ᱮᱨᱤᱭᱟ, ᱱᱚᱣᱟ ᱱᱟᱦᱟᱜ ᱡᱟᱦᱟᱸ ᱠᱚ ᱵᱮᱱᱟᱣ ᱟᱠᱟᱫ, ᱱᱚᱜᱼᱚ ᱱᱚᱣᱟ ᱡᱟᱦᱟᱸ ᱠᱚ ᱧᱮᱞᱚᱜ ᱠᱟᱱ ᱛᱟᱵᱚᱱᱟ, 15-20 ᱠᱟᱴᱷᱟ ᱧᱮᱞ ᱧᱟᱢᱮᱫᱼᱟᱭ ᱦᱟᱥᱟ᱾ ᱱᱚᱰᱮ ᱠᱷᱚᱱ ᱦᱟᱱᱛᱮ ᱦᱟᱹᱵᱤᱡ ᱢᱮᱱᱟᱜᱼᱟ, ᱱᱚᱰᱮ ᱫᱚ ᱟᱯᱮ ᱫᱚ ᱯᱮ ᱴᱷᱤᱠᱟᱹᱭᱮᱫᱼᱟ ᱱᱟᱦᱟᱜ᱾ 15-20 ᱠᱟᱴᱷᱟ ᱦᱟᱥᱟ ᱡᱟᱭᱜᱟ ᱱᱚᱰᱮ ᱱᱩᱠᱩ ᱱᱚᱜᱼᱚᱭ ᱟᱵᱚᱣᱟᱜ ᱦᱟᱲᱛᱚᱯᱟ ᱢᱚᱣᱡᱟ ᱨᱮ, ᱮᱠᱫᱚᱢ ᱜᱟᱰᱟ ᱫᱷᱟᱨᱮ ᱨᱮ᱾ ᱱᱚᱣᱟ ᱫᱚ ᱛᱟᱵᱚᱱ ᱱᱟᱦᱟᱜ ᱱᱚᱣᱟ ᱱᱟᱹᱨᱩᱣᱟᱹ ᱜᱟᱰᱟ ᱠᱟᱱᱟ᱾ ᱱᱚᱜᱼᱚᱭ ᱵᱚᱱ ᱧᱮᱞᱮᱜᱼᱟ, ᱦᱚᱲ ᱠᱚ ᱦᱤᱡᱩᱜ ᱥᱮᱱᱚᱜ ᱠᱟᱱᱟ᱾ ᱱᱚᱜᱼᱚᱭ ᱟᱹᱭᱩᱵ ᱵᱮᱲᱟ ᱥᱚᱢᱚᱭ ᱠᱟᱱᱟ᱾ ᱦᱟᱱᱟ ᱞᱟᱛᱟᱨ ᱯᱟᱥᱴᱟ ᱠᱟᱱᱟ᱾ ᱟᱨ ᱱᱚᱣᱟ ᱫᱚ ᱴᱷᱤᱠ ᱯᱳᱞ ᱪᱮᱛᱟᱱ ᱨᱤᱧ ᱛᱤᱸᱜᱩ ᱟᱠᱟᱱᱟ᱾ ᱟᱨ ᱴᱷᱤᱠ ᱱᱚᱰᱮ ᱜᱮ ᱱᱚᱜᱼᱚ ᱱᱩᱠᱩ ᱠᱚ ᱱᱚᱝᱠᱟ ᱠᱚ ᱵᱮᱱᱟᱣ ᱟᱠᱟᱫ ᱛᱟᱵᱚᱱᱟ᱾ ᱱᱚᱝᱠᱟ ᱛᱮ ᱟᱵᱚ ᱡᱷᱟᱲᱠᱷᱚᱸᱰ ᱨᱮ ᱟᱵᱚ ᱵᱚᱱ ᱮᱲᱮ ᱦᱚᱪᱚᱜ ᱠᱟᱱᱟ ᱦᱟᱥᱟ ᱡᱟᱭᱜᱟ ᱠᱚ᱾ ᱟᱹᱰᱤ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱚᱣᱟ ᱦᱟᱲᱛᱚᱯᱟ ᱥᱮ ᱢᱩᱨᱜᱟᱹ ᱜᱷᱩᱴᱩ ᱱᱚᱣᱟ ᱮᱨᱤᱭᱟ ᱨᱮᱱ ᱦᱚᱲ ᱫᱚ ᱚᱠᱚᱭ ᱦᱚᱸ ᱱᱚᱣᱟ ᱧᱮᱧᱮᱞ ᱞᱟᱹᱜᱤᱫ ᱥᱮ ᱢᱮᱢᱮᱱ ᱞᱟᱹᱜᱤᱫ ᱵᱟᱠᱚ ᱚᱰᱚᱠ ᱫᱟᱲᱮᱭᱟᱜ ᱠᱟᱱᱟ᱾ ᱟᱨ ᱟᱵᱚ ᱢᱤᱫ ᱵᱤᱛᱟᱹ ᱦᱟᱥᱟ ᱞᱟᱹᱜᱤᱫ ᱵᱚᱱ ᱨᱮᱯᱮᱡᱼᱟ, ᱵᱚᱭᱟ ᱵᱚᱭᱟ ᱵᱚᱱ ᱛᱟᱯᱟᱢᱟ, ᱟᱨ ᱢᱮᱱᱠᱷᱟᱱ ᱱᱚᱰᱮ ᱮᱴᱟᱜ ᱦᱚᱲ ᱦᱮᱡ ᱠᱟᱛᱮᱫ ᱱᱚᱰᱮ ᱵᱮᱱᱟᱣ ᱡᱚᱝ ᱟᱵᱚᱱ ᱠᱟᱱᱟ ᱥᱮ ᱵᱮᱱᱟᱣ ᱡᱚᱝ ᱠᱟᱱᱟ ᱟᱡ ᱵᱟᱠᱷᱨᱟ ᱩᱱᱟᱹᱜ ᱢᱟᱨᱟᱝ ᱦᱟᱥᱟ ᱡᱟᱭᱜᱟ᱾ ᱚᱱᱟ ᱫᱚ ᱚᱠᱚᱭ ᱱᱚᱣᱟ ᱧᱮᱞ ᱞᱟᱹᱜᱤᱫ, ᱨᱚᱲ ᱞᱟᱹᱜᱤᱫ ᱦᱚᱲ ᱵᱟᱹᱱᱩᱜ ᱵᱚᱱᱟ᱾ ᱟᱹᱰᱤ ᱫᱩᱠ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱟᱫᱚ ᱢᱟ ᱤᱧ ᱧᱮᱞ ᱠᱮᱫ ᱛᱮ ᱱᱚᱣᱟ ᱟᱯᱮ ᱠᱚ ᱥᱟᱢᱟᱝ ᱤᱧ ᱥᱮᱭᱟᱨ ᱮᱫ ᱟᱹᱧ, ᱞᱟᱹᱭ ᱮᱫ ᱟᱹᱧ᱾ ᱡᱩᱫᱤ ᱵᱟᱝ ᱡᱟᱦᱟᱸᱭ ᱠᱚᱣᱟᱜ ᱢᱚᱱᱮ ᱡᱤᱣᱤ ᱞᱚᱜᱼᱟ ᱥᱮ ᱡᱟᱦᱟᱱᱟᱜ ᱦᱤᱡᱩᱜᱼᱟ, ᱫᱤᱥᱟᱹᱭ ᱢᱟ ᱛᱟᱵᱚᱱ᱾ ᱮᱠᱟᱞ, ᱥᱟᱱᱟᱢ ᱜᱚᱢᱠᱮ, ᱡᱟᱦᱟᱸ ᱞᱮᱠᱟ ᱵᱷᱤᱰᱤᱭᱳᱢ ᱧᱮᱞ ᱠᱮᱫᱟ, ᱟᱢᱟᱜ ᱯᱷᱮᱥᱵᱩᱠ ᱨᱮᱜᱮ ᱟᱯᱞᱳᱰ ᱟᱠᱟᱱᱟ, ᱪᱮᱫ ᱮᱢ ᱞᱟᱹᱭᱟ? ᱱᱚᱣᱟ ᱫᱮᱠᱷᱚ, ᱱᱚᱣᱟ ᱟᱹᱞᱤᱧ ᱡᱟᱦᱟᱸ ᱞᱤᱧ ᱟᱯᱞᱳᱰ ᱟᱠᱟᱫ ᱱᱚᱣᱟ ᱵᱷᱤᱰᱤᱭᱳ, ᱟᱹᱞᱤᱧ ᱱᱚᱰᱮ ᱠᱷᱚᱱ, ᱟᱹᱞᱤᱧᱟᱜ ᱰᱮᱨᱟ ᱠᱷᱚᱱ ᱢᱚᱴᱟᱢᱩᱴᱤ 7 ᱠᱤᱞᱳᱢᱤᱴᱟᱨ ᱡᱮᱞᱮᱧ ᱨᱮᱱᱟᱜ ᱠᱟᱱᱟ᱾ ᱟᱨ ᱱᱚᱰᱮ ᱟᱵᱚ, ᱟᱹᱞᱤᱧ ᱱᱚᱣᱟ ᱫᱩᱠ ᱞᱤᱧ ᱵᱩᱡᱷᱟᱹᱣᱟ, ᱥᱟᱱᱛᱟᱲ ᱜᱟᱛᱟᱠᱟᱜ ᱫᱩᱱᱤᱭᱟᱹ ᱨᱮ ᱡᱮᱛᱮ ᱠᱷᱚᱱ ᱵᱮᱥ ᱵᱮᱵᱚᱥᱛᱷᱟ, ᱠᱮᱴᱮᱡ ᱵᱮᱵᱚᱥᱛᱷᱟ ᱢᱮᱱᱛᱮ ᱠᱚ ᱵᱟᱲᱟᱭᱟ᱾ ᱟᱹᱨᱤᱪᱟᱹᱞᱤ, ᱟᱵᱚᱣᱟᱜ ᱥᱮᱨᱣᱟ ᱟᱹᱰᱤ ᱠᱮᱴᱮᱡᱼᱟ, ᱡᱟᱦᱟᱸ ᱨᱮ ᱢᱟᱹᱡᱷᱤ ᱯᱟᱨᱜᱟᱱᱟ ᱠᱚ ᱢᱮᱱᱚᱜᱚᱜᱼᱟ᱾ ᱞᱮᱠᱤᱱ ᱚᱱᱟ ᱮᱨᱤᱭᱟ ᱨᱤᱱᱤᱡ ᱢᱟᱹᱡᱷᱤ ᱡᱟᱦᱟᱸᱭ ᱢᱮᱱᱟᱭᱟ, ᱦᱟᱲᱛᱚᱯᱟ ᱟᱹᱛᱩ, ᱦᱟᱲᱛᱚᱯᱟ ᱟᱹᱛᱩ ᱨᱤᱱᱤᱡ ᱡᱟᱦᱟᱸᱭ ᱡᱮ ᱢᱟᱹᱡᱷᱤ ᱢᱮᱱᱟᱭᱟ, ᱛᱮᱦᱮᱧ ᱦᱟᱹᱨᱤᱡ ᱱᱚᱣᱟ ᱨᱮ ᱥᱚᱝᱜᱮᱭᱟᱱ ᱵᱟᱭ ᱦᱟᱛᱟᱣ ᱟᱠᱟᱫᱼᱟ᱾ ᱠᱟᱨᱚᱱ ᱪᱮᱫ? ᱠᱟᱨᱚᱱ ᱫᱚ ᱱᱚᱣᱟ ᱠᱟᱱᱟ, ᱟᱹᱞᱤᱧ ᱜᱚᱴᱟ ᱞᱤᱧ ᱫᱟᱬᱟᱱᱟ ᱛᱚ ᱟᱹᱞᱤᱧ ᱫᱚ᱾ ᱟᱫᱚ ᱟᱹᱞᱤᱧ ᱞᱤᱧ ᱫᱟᱬᱟᱱ ᱛᱮ ᱧᱮᱞ ᱟᱠᱟᱫ ᱞᱤᱧ, ᱟᱵᱚᱨᱮᱱ ᱦᱚᱲ ᱫᱚ ᱛᱮᱦᱮᱧ OBC group ᱡᱟᱦᱟᱸᱭ ᱢᱮᱱᱟᱜ ᱠᱚᱣᱟ, ᱵᱮᱠᱣᱟᱨᱰ ᱠᱟᱥᱴ ᱠᱚ, ᱟᱵᱚ ᱟᱹᱛᱩ ᱨᱮ ᱢᱤᱫ ᱵᱟᱨ ᱠᱚ ᱛᱟᱦᱮᱱᱟ, ᱞᱮᱠᱤᱱ ᱟᱹᱵᱤᱱ 90% ᱠᱚ ᱰᱚᱢᱤᱱᱮᱴ ᱵᱚᱱᱟ, ᱰᱚᱢᱤᱱᱮᱴ ᱦᱚᱪᱚᱣᱟᱜ ᱵᱚᱱ᱾ ᱦᱟᱹᱬᱩ ᱦᱚᱸᱭ ᱟᱹᱜᱩ ᱟᱢᱟᱭ, ᱥᱟᱬ ᱦᱚᱸᱭ ᱟᱹᱜᱩ ᱟᱢᱟᱭ, ᱡᱟᱦᱟᱱᱤᱡ ᱜᱮ ᱟᱹᱜᱩ ᱟᱢᱟᱭ, ᱟᱨ ᱚᱱᱟᱨᱮ ᱟᱢᱮᱢ ᱢᱮᱥᱟᱜᱼᱟ᱾ ᱛᱚ ᱠᱷᱟᱛᱨᱟ ᱱᱚᱣᱟ ᱠᱟᱱᱟ, OBC ᱣᱟᱞᱟ ᱠᱚ ᱛᱮᱦᱮᱧ ᱱᱩᱠᱩ ᱠᱚᱣᱟᱜ ᱠᱟᱹᱢᱤ ᱠᱟᱱᱟ, ᱟᱨ ᱱᱩᱠᱩ ᱟᱵᱚᱨᱮᱱ ᱦᱚᱲ ᱚᱱᱟ ᱨᱮ ᱵᱟᱠᱚ ᱨᱤᱭᱮᱠᱴ ᱮᱜᱼᱟ᱾ ᱟᱹᱞᱤᱧ ᱱᱚᱣᱟ ᱞᱤᱧ ᱯᱳᱥᱴ ᱟᱠᱟᱫ, ᱛᱮᱦᱮᱧ ᱟᱹᱞᱤᱧ ᱨᱟᱹᱜᱤ ᱵᱟᱹᱞᱤᱧ ᱧᱮᱞ ᱞᱮᱜᱼᱟ ᱡᱮ ᱚᱱᱟ ᱠᱚ ᱨᱟᱹᱯᱩᱫᱟ᱾ ᱢᱤᱫᱴᱤᱡ ᱨᱮᱡᱩᱞᱮᱥᱚᱱ ᱟᱹᱜᱩ ᱠᱟᱛᱮ ᱦᱩᱱᱟᱹᱝ ᱢᱤᱫᱴᱤᱡ ᱪᱤᱴᱷᱤ ᱦᱩᱱᱟᱹᱝ ᱛᱷᱟᱱᱟ ᱣᱟᱞᱟ ᱠᱚ ᱮᱢᱟᱭᱟ, ᱟᱨ ᱛᱷᱟᱱᱟ ᱣᱟᱞᱟ ᱮᱢ ᱠᱟᱛᱮ ᱦᱩᱱᱟᱹᱝ CO BDO ᱠᱚ ᱮᱢᱟᱫ ᱠᱤᱱᱟ, ᱦᱩᱱᱟᱹᱝ ᱢᱤᱫᱴᱤᱡ ᱚᱱᱟ ᱯᱷᱚᱨᱣᱟᱨᱰ ᱟᱫ ᱠᱤᱱᱟ ᱠᱚ, ᱟᱨ ᱚᱱᱠᱟ ᱠᱟᱛᱮ ᱠᱚ ᱨᱟᱹᱯᱩᱫ ᱠᱮᱭᱟ ᱦᱩᱱᱟᱹᱝ᱾ ᱞᱮᱠᱤᱱ ᱱᱚᱝᱠᱟᱱᱟᱜ ᱡᱤᱱᱤᱥ, ᱚᱱᱟ ᱵᱟᱠᱚ ᱢᱮᱱᱟ ᱡᱟᱡᱽᱵᱟ, ᱟᱠᱨᱳᱥ, ᱚᱱᱟ ᱥᱚᱢᱟᱡᱽ ᱛᱟᱞᱟᱨᱮ ᱛᱮᱦᱮᱧ ᱢᱟᱹᱡᱷᱤ ᱯᱟᱨᱜᱟᱱᱟ ᱠᱚ ᱪᱮᱫ ᱚᱱᱠᱟᱱᱟᱜ ᱨᱟᱱ ᱠᱚ ᱡᱚᱢ ᱟᱠᱟᱜᱼᱟ, ᱪᱮ ᱪᱮᱫ ᱚᱱᱠᱟᱱᱟᱜ ᱱᱤᱥᱟᱹ ᱠᱚ ᱮᱢ ᱟᱠᱟᱣᱟᱫ ᱠᱚᱣᱟ ᱱᱮᱛᱟ, ᱡᱟᱦᱟᱸ ᱠᱟᱨᱚᱱ ᱛᱮ ᱱᱩᱭ ᱦᱟᱹᱬᱩ, ᱱᱩᱭ ᱜᱟᱹᱲᱤ ᱵᱚᱸᱜᱟ ᱚᱸᱰᱮ ᱠᱚ ᱫᱩᱲᱩᱵ ᱮ ᱠᱟᱱᱟ, ᱟᱨᱟᱜ ᱡᱷᱟᱱᱰᱟᱭ ᱞᱟᱜᱟᱣᱟᱫ ᱢᱮᱭᱟ, ᱮᱱ ᱨᱮᱦᱚᱸ ᱴᱷᱤᱠ ᱜᱮᱭᱟ᱾ ᱡᱚᱵᱠᱤ ᱥᱤᱰᱩᱞ ᱮᱨᱤᱭᱟ ᱨᱮ ᱯᱨᱚᱵᱷᱤᱡᱚᱱ ᱢᱮᱱᱟᱜᱼᱟ ᱟᱨᱴᱤᱠᱮᱞ 19 ᱨᱮᱱᱟᱜ ᱯᱟᱨᱟ 5, ᱚᱱᱟ ᱛᱟᱦᱟᱛ ᱨᱮ ᱵᱟᱦᱨᱮ ᱨᱮᱱ ᱦᱚᱲ, ᱜᱮᱨ ᱟᱹᱫᱤᱵᱟᱹᱥᱤ ᱦᱚᱲ ᱫᱟᱬᱟᱱ ᱢᱟᱱᱟ ᱜᱮᱭᱟ, ᱱᱚᱰᱮᱱ ᱛᱟᱦᱮᱱ ᱢᱟᱱᱟ ᱜᱮᱭᱟ᱾ ᱮᱱᱠᱷᱟᱱ ᱫᱚ ᱩᱱᱤ ᱚᱠᱟ ᱞᱮᱠᱟᱨᱮᱢ ᱱᱚᱰᱮᱢ ᱛᱟᱦᱮᱸ ᱦᱚᱪᱚᱣᱟᱭ ᱠᱟᱱᱟ ᱟᱨ ᱚᱠᱟ ᱞᱮᱠᱟᱨᱮ ᱩᱱᱤ ᱫᱷᱚᱨᱚᱢ ᱨᱮᱱᱟᱜ ᱚᱸᱰᱮ ᱢᱤᱫᱴᱤᱡ ᱟᱹᱵᱤᱱ ᱫᱚᱠᱟᱱᱮ ᱠᱷᱩᱞᱟᱹᱣᱮᱫᱼᱟ ᱟᱨ ᱚᱱᱟ ᱫᱚᱠᱟᱱ ᱨᱤᱱᱤᱡ ᱟᱹᱵᱤᱱ ᱜᱮ ᱠᱷᱟᱹᱨᱤᱫᱟᱨ ᱵᱤᱱ ᱦᱩᱭᱩᱜᱼᱟ ᱱᱟᱦᱟᱜ ᱜᱟᱯᱟ᱾ ᱤᱱᱟᱹᱠᱷᱟᱱ ᱟᱹᱵᱤᱱᱟᱜ ᱫᱷᱚᱨᱚᱢ ᱪᱮ ᱟᱹᱵᱤᱱᱟᱜ ᱵᱮᱵᱚᱥᱛᱷᱟ ᱫᱚ ᱚᱠᱟᱭᱮᱱᱟ? ᱟᱫᱚ ᱚᱱᱟᱛᱮ ᱩᱱᱠᱩ ᱡᱟᱦᱟᱸᱭ ᱥᱟᱶᱛᱟ ᱨᱤᱱ ᱞᱟᱹᱣᱲᱤᱭᱟᱹ ᱠᱚᱞᱤᱧ, ᱡᱟᱦᱟᱸᱭ ᱞᱤᱧ ᱢᱮᱱ ᱟᱠᱚ, ᱢᱟᱹᱡᱷᱤ ᱟᱨ ᱯᱟᱨᱜᱟᱱᱟ, ᱛᱮᱦᱮᱧ ᱚᱠᱟᱭᱮᱱᱟ ᱠᱚ? ᱛᱮᱦᱮᱧ ᱡᱩᱫᱤ ᱦᱩᱱᱟᱹᱝ ᱢᱤᱫᱴᱤᱡ ᱥᱟᱱᱛᱟᱲ ᱜᱮ ᱚᱱᱛᱮ ᱨᱮ ᱦᱩᱱᱟᱹᱝ ᱫᱚᱠᱟᱱ ᱞᱟᱹᱜᱤᱫ ᱮ ᱡᱷᱩᱯᱲᱤᱭᱟᱭ ᱪᱮ, ᱤᱱᱟᱹᱠᱷᱟᱱ ᱩᱱᱤᱭᱟᱜ ᱫᱚᱠᱚ ᱨᱟᱹᱯᱩᱫ ᱠᱮᱭᱟ ᱦᱩᱱᱟᱹᱝ, ᱟᱨ ᱠᱚ ᱪᱮᱫ ᱠᱚᱪᱚ ᱠᱚ ᱮᱜᱮᱨᱟ ᱦᱩᱱᱟᱹᱝ, ᱦᱟᱥᱟ ᱠᱚ ᱱᱩᱠᱩ ᱠᱚ ᱠᱟᱵᱽᱡᱟᱭᱮᱜᱼᱟ᱾ ᱟᱫᱚ ᱚᱱᱟᱛᱮ ᱱᱚᱣᱟ ᱡᱤᱱᱤᱥ ᱠᱚᱠᱚ ᱧᱮᱞ ᱠᱟᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸ ᱛᱤᱱᱟᱹᱜ ᱠᱟᱨᱡᱚᱠᱚᱨᱛᱟ ᱢᱮᱱᱟᱜ ᱠᱚᱣᱟ, ᱵᱟᱲᱟᱭᱟᱠᱚ ᱟᱞᱮ ᱨᱮᱱ ᱦᱚᱲ ᱠᱚ ᱛᱷᱚᱛᱞᱚ ᱜᱮᱭᱟ, ᱢᱟᱹᱡᱷᱤ ᱠᱚᱠᱚ ᱵᱚᱠᱟ ᱜᱮᱭᱟ, ᱰᱟᱨᱯᱚᱠ ᱜᱮᱭᱟ ᱠᱚ᱾ ᱟᱫᱚ ᱚᱱᱟᱛᱮ ᱡᱟᱦᱟᱸᱭᱟᱜ ᱜᱮ ᱦᱟᱥᱟ ᱠᱷᱟᱹᱞᱤ ᱠᱚ ᱧᱮᱞᱮᱜᱼᱟ, ᱩᱱᱤᱭᱟᱜ ᱠᱚ ᱟᱹᱠᱷᱨᱤᱧ ᱠᱟᱜ ᱠᱟᱱᱟ᱾ ᱟᱨ ᱱᱚᱰᱮ ᱢᱟ ᱰᱤᱡᱤᱴᱟᱞ ᱱᱤᱛᱚᱜ ᱢᱟ ᱢᱤᱭᱩᱴᱮᱥᱚᱱ ᱦᱩᱭᱩᱜ ᱠᱟᱱᱟ, ᱚᱱᱟ ᱦᱟᱥᱟ ᱠᱚ ᱟᱹᱫᱤᱵᱟᱹᱥᱤᱭᱟᱜ ᱦᱟᱥᱟ ᱫᱤᱠᱩ ᱴᱷᱮᱱ ᱴᱨᱟᱱᱥᱯᱷᱟᱨᱚᱜ ᱠᱟᱱᱟ᱾ ᱟᱨ ᱢᱟ ᱥᱟᱱᱛᱟᱲ ᱛᱟᱯᱟᱢ ᱢᱮ, ᱢᱟ ᱥᱟᱱᱛᱟᱲ ᱛᱟᱯᱟᱢ ᱢᱮ, ᱚᱠᱚᱭ ᱥᱟᱶ ᱮᱢ ᱛᱟᱯᱟᱢᱟ? ᱟᱢ ᱡᱩᱫᱤᱢ ᱛᱟᱯᱟᱢᱟ, ᱢᱟᱹᱡᱷᱤ ᱠᱚᱠᱚ ᱮᱠᱟᱜᱷᱩᱨᱤᱭᱟᱹ ᱢᱮᱭᱟ᱾ ᱟᱢ ᱡᱩᱫᱤ ᱰᱷᱮᱨᱮᱢ ᱢᱮᱱᱟ, ᱯᱟᱹᱴᱤ ᱣᱟᱞᱟ ᱠᱚ ᱯᱩᱞᱤᱥ ᱣᱟᱞᱟ ᱥᱟᱶ ᱢᱮᱥᱟ ᱠᱟᱛᱮ ᱠᱚ ᱠᱮᱥ ᱟᱢᱟ ᱟᱨ ᱠᱚ ᱟᱱᱫᱟᱨ ᱦᱚᱪᱚ ᱠᱟᱢᱟ᱾ ᱤᱱᱟᱹ ᱚᱠᱚᱭ ᱥᱟᱶ ᱮᱢ ᱛᱟᱯᱟᱢᱟ? ᱱᱤᱡᱮᱨ ᱦᱚᱲ ᱥᱟᱶ ᱦᱩᱭᱱᱟ ᱪᱮ ᱛᱟᱯᱟᱢ ᱢᱟᱲᱟᱝ? ᱤᱱᱟᱹ ᱟᱹᱵᱤᱱ ᱴᱷᱮᱱ ᱩᱱᱟᱹᱜ ᱴᱟᱠᱟ ᱵᱟᱹᱱᱩᱜ ᱟᱱᱟ, ᱟᱹᱵᱤᱱ ᱴᱷᱮᱱ ᱴᱟᱠᱟ ᱵᱟᱹᱱᱩᱜ ᱟᱱᱟ, ᱟᱹᱵᱤᱱ ᱴᱷᱮᱱ ᱤᱱᱟᱹ ᱠᱷᱟᱱ ᱴᱟᱠᱟ ᱵᱟᱭ ᱛᱟᱦᱮᱱ ᱠᱷᱟᱱ ᱦᱚᱲ ᱵᱟᱠᱚ ᱛᱟᱦᱮᱱᱟ, ᱦᱚᱲ ᱵᱟᱠᱚ ᱛᱟᱦᱮᱱ ᱠᱷᱟᱱ ᱟᱹᱵᱤᱱ ᱨᱮᱱ ᱟᱹᱛᱩ ᱨᱮᱱ, ᱟᱹᱵᱤᱱ ᱨᱮᱱ ᱢᱟᱹᱡᱷᱤ ᱜᱮ ᱟᱹᱵᱤᱱ ᱠᱚ ᱮᱠᱟᱜᱷᱩᱨᱤᱭᱟᱹ ᱠᱟᱛᱮ ᱠᱚ ᱴᱷᱟᱱᱰᱟ ᱠᱟᱵᱤᱱᱟ᱾ ᱛᱮᱦᱮᱧ ᱥᱟᱞᱠᱷᱟᱱ ᱢᱩᱨᱢᱩ ᱞᱮᱠᱟᱱᱤᱡ ᱱᱮᱛᱟ ᱠᱚ ᱴᱷᱟᱱᱰᱟ ᱠᱟᱫᱮᱭᱟ᱾ ᱥᱚᱢᱟᱡᱟᱜ ᱚᱱᱟ ᱯᱨᱚᱜᱨᱮᱥᱤᱵᱷ ᱢᱮᱱᱴᱟᱞᱤᱴᱤ ᱵᱟᱝ ᱠᱷᱟᱹᱛᱤᱨ ᱛᱮ, ᱯᱨᱚᱜᱨᱮᱥᱤᱵᱷ ᱡᱟᱦᱟᱱᱟᱜ ᱢᱤᱫᱴᱤᱡ ᱪᱟᱨᱪᱟ ᱪᱮ ᱠᱟᱞᱠᱩᱞᱮᱥᱚᱱ ᱚᱱᱟ ᱵᱟᱹᱱᱩᱜ ᱟᱱᱟ, ᱡᱮ ᱟᱵᱚ ᱱᱚᱣᱟ ᱛᱮᱦᱮᱧᱟᱜ ᱡᱩᱜᱽ ᱨᱮ ᱪᱮᱫ ᱵᱚᱱ ᱪᱤᱠᱟᱭᱟ, ᱚᱱᱠᱟᱱᱟᱜ ᱡᱤᱱᱤᱥ ᱵᱟᱹᱱᱩᱜ ᱟᱱᱟ᱾ ᱛᱮᱦᱮᱧ ᱟᱹᱞᱤᱧ ᱦᱚᱸᱞᱤᱧ ᱠᱟᱹᱢᱤ ᱠᱟᱱ ᱜᱮᱭᱟ, ᱟᱹᱰᱤ ᱠᱚᱥᱴᱚ ᱛᱮᱞᱤᱧ ᱠᱟᱹᱢᱤ ᱠᱟᱱᱟ, ᱥᱚᱢᱟᱡᱽ ᱨᱮᱱ ᱦᱚᱲ ᱵᱩᱡᱷᱟᱹᱣ, ᱢᱟᱱᱮ ᱟᱹᱰᱤ ᱯᱚᱱᱰᱤᱛ ᱨᱚᱜᱷᱩᱱᱟᱛᱷ ᱢᱩᱨᱢᱩ ᱵᱟᱭ ᱵᱩᱡᱷᱟᱹᱣ ᱫᱟᱲᱮ ᱦᱚᱪᱚᱣᱟᱫ ᱠᱚᱣᱟ᱾ ᱟᱡ ᱜᱚᱡ ᱞᱮᱱ ᱯᱚᱨᱮ ᱱᱤᱛᱚᱜ ᱟᱭᱟᱜ ᱡᱚᱱᱚᱢ ᱢᱟᱦᱟ ᱠᱚ ᱢᱟᱱᱟᱣᱮᱜᱼᱟ᱾ ᱚᱱᱟ ᱢᱟᱲᱟᱝ ᱫᱚ ᱡᱚᱱᱚᱜ ᱛᱮᱠᱚ ᱫᱟᱞ ᱞᱮᱫᱮ ᱛᱟᱦᱮᱸᱫ, ᱠᱚ ᱞᱟᱜᱟ ᱞᱮᱫᱮᱭᱟ᱾ ᱚᱱᱠᱟᱱ ᱠᱷᱟᱛᱨᱟ ᱥᱚᱢᱟᱡᱽ ᱠᱟᱱᱟ ᱵᱚᱱ ᱟᱵᱚ᱾ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱡᱮ ᱢᱮᱱᱮᱫᱼᱟ, ᱚᱞᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱱᱟ ᱟᱹᱫᱤᱢ ᱠᱚᱣᱟᱜ ᱢᱮᱫ ᱟᱵᱚᱭ ᱮᱢᱟᱫ ᱵᱚᱱᱟᱭ, ᱞᱮᱠᱤᱱ ᱩᱱᱤ ᱦᱚᱲ ᱵᱟᱠᱚ ᱴᱷᱤᱠᱟᱹ ᱫᱟᱲᱮᱭᱟᱫᱮᱭᱟ᱾ ᱛᱮᱦᱮᱧ ᱟᱹᱞᱤᱧᱟᱜ ᱦᱚᱸ ᱚᱱᱟ ᱦᱟᱞ ᱦᱩᱭ ᱟᱠᱟᱱᱟ᱾ ᱟᱹᱞᱤᱧ ᱯᱩᱨᱟᱹ ᱵᱷᱟᱨᱚᱛ ᱨᱮ ᱟᱹᱫᱤᱵᱟᱹᱥᱤ ᱞᱤᱧ ᱪᱮᱸᱜᱷᱟᱭᱮᱫ ᱠᱚᱣᱟ, ᱮᱴᱟᱜ ᱡᱟᱭᱜᱟ ᱫᱚᱠᱚ ᱪᱮᱸᱜᱷᱟᱜ ᱠᱟᱱᱟ, ᱞᱮᱠᱤᱱ ᱟᱹᱞᱤᱧᱟᱜ ᱚᱱᱟ ᱵᱟᱠᱚ ᱢᱮᱱᱟ, ᱵᱟᱹᱛᱤ ᱞᱟᱛᱟᱨ ᱨᱮ ᱧᱩᱛᱟᱹᱛ ᱢᱮᱱᱟᱜᱼᱟ᱾ ᱟᱹᱞᱤᱧᱟᱜ ᱡᱤᱞᱟ ᱨᱮ, ᱟᱹᱞᱤᱧ ᱥᱩᱨ ᱨᱮ ᱱᱚᱣᱟ ᱢᱮᱱᱟᱜᱼᱟ, ᱱᱚᱝᱠᱟ ᱜᱷᱚᱴᱱᱟ ᱦᱩᱭᱩᱜ ᱠᱟᱱᱟ᱾ ᱟᱯᱱᱟᱨ ᱨᱮᱱ ᱦᱚᱲ ᱜᱮ ᱢᱮᱥᱟ ᱢᱮᱱᱟᱜ ᱠᱚᱣᱟ, ᱪᱮᱫ ᱫᱩᱠ ᱞᱤᱧ ᱞᱟᱹᱭᱟ᱾ ᱟᱨ ᱟᱵᱚᱨᱮᱱ ᱢᱟᱹᱡᱷᱤ ᱯᱟᱨᱜᱟᱱᱟ ᱠᱚ ᱡᱟᱦᱟᱸᱭ ᱟᱹᱠᱷᱨᱤᱧ ᱠᱟᱱᱟᱭ, ᱩᱱᱤ ᱴᱷᱮᱱ ᱜᱮᱠᱚ ᱪᱟᱞᱟᱜ ᱠᱟᱱᱟ᱾ ᱟᱵᱚᱨᱮᱱ ᱡᱮᱛᱮ ᱱᱩᱠᱩ ᱢᱚᱱᱛᱨᱤ ᱠᱚ ᱯᱩᱭᱥᱟᱹ ᱠᱚ ᱮᱢᱚᱜ ᱠᱟᱱᱟ, ᱟᱨ ᱩᱱᱤ ᱜᱮᱢ ᱦᱚᱦᱚᱣᱟᱭ ᱠᱟᱱᱟ, ᱟᱨ ᱩᱱᱤ ᱜᱮ ᱟᱹᱠᱷᱨᱤᱧᱮᱜᱼᱟᱭ ᱛᱟᱢ, ᱩᱱᱤ ᱜᱮ ᱟᱹᱠᱷᱨᱤᱧ ᱠᱟᱱᱟᱭ᱾ ᱤᱱᱟᱹ ᱠᱷᱟᱱ ᱫᱚ ᱪᱮᱫ ᱞᱤᱧ ᱢᱮᱱᱟ ᱢᱟᱥᱮ? ᱫᱚᱥᱤᱫᱟᱨ ᱚᱠᱚᱭ? ᱚᱱᱟᱛᱮ ᱢᱟᱹᱡᱷᱤ ᱯᱟᱨᱜᱟᱱᱟ ᱡᱟᱵ ᱛᱟᱠ ᱵᱟᱭ ᱥᱩᱫᱷᱨᱟᱹᱜᱼᱟᱭ, ᱵᱟᱭ ᱮᱠᱥᱮᱱ ᱮ ᱦᱟᱛᱟᱣᱟᱭ, ᱩᱱ ᱵᱷᱳᱨ ᱫᱚ ᱱᱚᱣᱟ ᱠᱚ ᱪᱟᱞᱟᱜ ᱜᱮᱭᱟ, ᱱᱤᱨᱚᱱᱛᱚᱨ ᱪᱟᱞᱟᱜᱼᱟ᱾ ᱟᱹᱞᱤᱧ ᱚᱱᱟᱛᱮ ᱚᱱᱞᱟᱭᱤᱱ ᱱᱚᱣᱟ ᱟᱹᱞᱤᱧ ᱚᱱ ᱠᱮᱢᱨᱟ ᱞᱤᱧ ᱢᱮᱱᱮᱜᱼᱟ, ᱢᱟᱹᱡᱷᱤ ᱯᱟᱨᱜᱟᱱᱟ ᱠᱚ ᱧᱮᱞᱟ ᱱᱚᱣᱟ, ᱛᱟᱠᱤ ᱠᱟᱹᱡ ᱟᱹᱠᱤᱞ ᱦᱤᱡᱩᱜ ᱢᱟ᱾ ᱨᱮᱡ ᱚᱪᱚᱜ ᱠᱟᱱᱟ ᱵᱚᱱ, ᱟᱹᱛᱩ ᱚᱲᱟᱜ ᱪᱟᱵᱟᱜ ᱞᱟᱹᱜᱤᱫ, ᱥᱟᱶᱛᱟ ᱪᱟᱵᱟᱜ ᱞᱟᱹᱜᱤᱫ, ᱨᱟᱭᱨᱤᱛ ᱪᱟᱵᱟᱜ ᱞᱟᱹᱜᱤᱫ, ᱥᱮᱨᱣᱟ ᱪᱟᱵᱟᱜ ᱞᱟᱹᱜᱤᱫ᱾ ᱵᱚᱭᱦᱟ ᱠᱚ, ᱤᱧᱟᱹᱜ ᱨᱤᱠᱩᱭᱮᱥᱴ ᱢᱮᱱᱟᱜᱼᱟ, ᱨᱟᱹᱜᱤ ᱫᱚᱯᱮ ᱨᱟᱹᱜᱤ ᱨᱮᱦᱚᱸ ᱱᱚᱣᱟ ᱫᱚ ᱵᱤᱪᱟᱹᱨ ᱯᱮ᱾ ᱢᱟ ᱟᱨᱚ ᱢᱟ ᱢᱟᱲᱟᱝ ᱥᱮᱫ ᱠᱩᱞᱤ ᱞᱤᱧ ᱵᱮᱱ᱾ ᱮᱠᱟᱞ ᱠᱨᱤᱥᱱᱟ ᱜᱚᱝᱠᱮ, ᱵᱩᱡᱷᱟᱹᱣᱮᱱ ᱜᱮᱭᱟ᱾ ᱮᱱᱛᱮ ᱠᱷᱟᱱ ᱡᱟᱦᱟᱸ ᱞᱮᱠᱟ ᱧᱮᱞᱚᱜ ᱠᱟᱱᱟ ᱥᱤᱪᱩᱭᱮᱥᱚᱱ ᱠᱚ, ᱪᱤᱛᱟᱹᱨ ᱠᱚᱢ ᱥᱟᱵ ᱨᱟᱠᱟᱵ ᱮᱫᱟ, ᱚᱱᱟ ᱥᱟᱶᱛᱮ ᱥᱳᱥᱟᱞ ᱢᱤᱰᱤᱭᱟ ᱠᱚᱨᱮ ᱧᱮᱞᱚᱜ ᱠᱟᱱᱟ, ᱦᱟᱹᱲᱩ ᱢᱚᱱᱫᱤᱨ ᱠᱚ ᱵᱟᱹᱭᱥᱟᱹᱣ ᱟᱵᱚᱱ ᱠᱟᱱᱟ, ᱡᱟᱭᱜᱟ ᱠᱚ ᱨᱮᱡ ᱵᱚᱱᱟ ᱥᱮ ᱡᱟᱭᱜᱟ ᱟᱠᱷᱨᱤᱧᱚᱜ ᱠᱟᱱᱟ᱾ ᱮᱱᱠᱷᱟᱱ ᱢᱩᱪᱟᱹᱫ ᱨᱮ ᱪᱮᱫ ᱮᱢ ᱢᱮᱱᱟ, ᱚᱠᱟ ᱞᱮᱠᱟᱛᱮ ᱥᱚᱞᱦᱮ ᱰᱟᱦᱟᱨ ᱦᱩᱭ ᱫᱟᱲᱮᱭᱟᱜᱼᱟ, ᱚᱠᱟ ᱞᱮᱠᱟᱛᱮ ᱱᱚᱣᱟ ᱠᱷᱚᱱᱟᱜ ᱵᱟᱧᱪᱟᱣ ᱰᱟᱦᱟᱨ ᱦᱩᱭ ᱫᱟᱲᱮᱭᱟᱜᱼᱟ? ᱥᱚᱞᱦᱮ ᱰᱟᱦᱟᱨ ᱱᱚᱣᱟ ᱜᱮ ᱦᱩᱭᱩᱜᱼᱟ, ᱡᱩᱣᱟᱹᱱ ᱠᱚᱲᱟ ᱠᱚ ᱵᱩᱡᱷᱟᱹᱜ ᱢᱟᱠᱚ, ᱵᱟᱹᱲᱤᱡ ᱡᱤᱱᱤᱥ ᱠᱚ ᱵᱤᱨᱳᱫᱷ ᱢᱟ, ᱟᱨ ᱱᱮᱛᱟ ᱠᱚ ᱵᱤᱨᱳᱫᱷ ᱠᱚᱣᱟ ᱵᱚᱱ, ᱡᱮ ᱱᱮᱛᱟ ᱠᱚ ᱛᱮᱦᱮᱧ ᱟᱵᱚ ᱡᱟᱦᱟᱸ ᱠᱚ ᱮᱲᱮᱭᱮᱫ ᱵᱚᱱᱟ, ᱱᱮᱛᱟ ᱠᱚ ᱞᱟᱜᱟ ᱦᱩᱭᱩᱜᱼᱟ᱾ ᱢᱚᱱᱤᱯᱩᱨ ᱞᱮᱠᱟ ᱞᱟᱜᱟ ᱦᱩᱭᱩᱜᱼᱟ, ᱱᱩᱠᱩ ᱜᱮ ᱚᱲᱟᱜ ᱨᱟᱹᱯᱩᱫ ᱦᱩᱭᱩᱜᱼᱟ, ᱜᱟᱹᱰᱤ ᱨᱟᱹᱯᱩᱫ ᱦᱩᱭᱩᱜᱼᱟ, ᱫᱚᱨᱠᱟᱨ ᱦᱩᱭᱩᱜ ᱠᱷᱟᱱ ᱜᱟᱹᱰᱤ ᱦᱚᱸ ᱡᱩᱞ ᱦᱩᱭᱩᱜᱼᱟ, ᱫᱚᱨᱠᱟᱨ ᱦᱩᱭᱩᱜ ᱠᱷᱟᱱ ᱱᱮᱛᱟ ᱠᱚᱦᱚᱸ ᱮᱠᱫᱚᱢ ᱡᱚᱛᱟ ᱢᱟᱞᱟ ᱦᱩᱭᱩᱜᱼᱟ᱾ ᱱᱤᱛᱚᱜ ᱫᱚ ᱵᱚᱦᱩᱛ ᱫᱤᱱ ᱦᱩᱭᱮᱱᱟ, ᱵᱟᱦᱟ ᱢᱟᱞᱟ ᱵᱚᱱ ᱟᱨᱟᱣ ᱠᱮᱫ ᱠᱚᱣᱟ᱾ ᱵᱚᱭᱦᱟ ᱠᱚ, ᱟᱢᱟᱜ ᱚᱛ ᱦᱟᱥᱟ ᱵᱟᱢ ᱵᱟᱧᱪᱟᱣ ᱠᱷᱟᱱ, ᱫᱟᱜ ᱠᱷᱚᱱ ᱦᱟᱹᱠᱩ ᱡᱟᱦᱟᱸ ᱞᱮᱠᱟ ᱠᱚ ᱪᱷᱟᱰᱟ ᱞᱮᱠᱚ ᱠᱷᱟᱱ ᱠᱚ ᱜᱩᱡᱩᱜᱼᱟ, ᱚᱱᱠᱟ ᱜᱮ ᱟᱢ ᱦᱚᱸ ᱚᱛ ᱦᱟᱥᱟ ᱠᱷᱚᱱ ᱠᱚ ᱪᱷᱟᱰᱟᱣ ᱟᱠᱟᱫ ᱢᱮᱠᱷᱟᱱ ᱵᱟᱧᱡᱟᱨᱟᱱᱮᱢ ᱵᱮᱱᱟᱜᱼᱟ, ᱟᱨ ᱵᱟᱧᱡᱟᱨᱟᱱᱮᱢ ᱵᱮᱱᱟᱣ ᱞᱮᱱᱠᱷᱟᱱ ᱟᱢᱟᱜ ᱡᱟᱹᱛᱤ, ᱫᱷᱚᱨᱚᱢ, ᱚᱛ ᱦᱟᱥᱟ, ᱨᱟᱭ ᱨᱤᱛ, ᱥᱮᱨᱣᱟ ᱡᱮᱛᱮᱭᱟᱜ ᱛᱟᱢ ᱪᱟᱵᱟᱜᱼᱟ᱾ ᱚᱱᱟᱛᱮ ᱵᱚᱭᱦᱟ, ᱚᱛ ᱦᱟᱥᱟ ᱵᱟᱧᱪᱟᱣ ᱢᱮ, ᱛᱚᱵᱮ ᱟᱹᱫᱤᱢᱮᱢ ᱵᱟᱧᱪᱟᱜᱼᱟ᱾ ᱚᱛ ᱦᱟᱥᱟ ᱨᱮᱜᱮ ᱟᱢᱟᱜ ᱫᱚ ᱡᱤᱣᱤ ᱢᱮᱱᱟᱜᱼᱟ᱾ ᱱᱤᱭᱟᱹ ᱜᱮ ᱟᱹᱞᱤᱧᱟᱜ ᱢᱮᱱ ᱫᱚ᱾ ᱪᱚᱞᱚ, ᱟᱭᱢᱟ ᱥᱟᱨᱦᱟᱣ, ᱟᱨᱚ ᱦᱟᱯᱮᱱ ᱫᱤᱱ ᱨᱮᱵᱚᱱ ᱠᱟᱛᱷᱟᱜᱼᱟ᱾ ᱛᱮᱦᱮᱧ ᱥᱟᱹᱨᱤᱜᱮ ᱫᱩᱠ ᱵᱩᱡᱷᱟᱹᱜ ᱠᱟᱱᱟ, ᱡᱟᱦᱟᱸ ᱞᱮᱠᱟ ᱫᱚ ᱱᱤᱛ ᱪᱤᱛᱟᱹᱨ ᱠᱚ ᱥᱟᱢᱟᱝ ᱨᱮ ᱦᱤᱡᱩᱜ ᱠᱟᱱᱟ ᱥᱮ ᱥᱟᱹᱨᱤᱜᱮ ᱜᱷᱚᱴᱚᱱᱟ ᱠᱚ ᱜᱷᱚᱴᱟᱜ ᱠᱟᱱᱟ, ᱮᱱᱛᱮ ᱨᱮᱦᱚᱸ ᱟᱹᱫᱤᱢ ᱢᱮᱫ ᱜᱮ ᱵᱟᱝ ᱵᱩᱥᱟᱹᱲ ᱟᱠᱚ ᱠᱟᱱᱟ᱾ ᱵᱷᱤᱰᱤᱭᱳ ᱥᱮᱭᱟᱨ ᱛᱟᱵᱚᱱ ᱯᱮ, ᱚᱱᱟ ᱥᱟᱶᱛᱮ ᱫᱚᱨᱥᱚᱠ ᱟᱞᱚᱯᱮ ᱛᱟᱦᱮᱱᱟ, ᱩᱭᱦᱟᱹᱨ ᱛᱟᱵᱚᱱ ᱯᱮ, ᱠᱩᱠᱞᱤ ᱨᱟᱠᱟᱵ ᱛᱟᱵᱚᱱ ᱯᱮ᱾ ᱢᱟ ᱮᱱᱠᱷᱟᱱ ᱠᱨᱤᱥᱱᱟ ᱜᱚᱢᱠᱮ, ᱟᱭᱢᱟ ᱥᱟᱨᱦᱟᱣ, ᱟᱨᱦᱚᱸ ᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾ ᱡᱚᱦᱟᱨ᱾